ᱥᱮᱨᱮᱧ ᱛᱟᱦᱞᱮ ᱱᱟ ᱟᱸᱡᱚᱢ ᱛᱟᱵᱚᱱ ᱯᱮ᱾ ᱱᱚᱣᱟ ᱡᱟᱦᱟᱸ ᱢᱤᱫᱴᱟᱝ ᱟᱹᱰᱤ ᱯᱳᱭᱞᱳ ᱨᱮᱱᱟᱜ ᱥᱮᱨᱮᱧ ᱠᱮᱥᱮᱴ ᱡᱟᱦᱟᱸ ᱩᱰᱩᱠ ᱞᱮᱱᱟ ᱠᱩᱢᱟᱹᱝ, ᱛᱚ ᱚᱱᱟᱜᱮ ᱱᱟᱜ ᱠᱷᱟᱱ ᱪᱚᱞᱚ ᱥᱮᱨᱮᱧ ᱢᱮ ᱟᱨᱠᱤ᱾ ᱱᱚᱣᱟ ᱥᱮᱨᱮᱧ ᱫᱚ ᱱᱟᱜ ᱠᱷᱟᱱ ᱚᱞ ᱛᱚᱞ ᱜᱟᱜ ᱜᱟᱵᱟᱱ ᱠᱟᱫᱟᱭ ᱢᱟᱱ ᱯᱨᱚᱫᱤᱯ ᱠᱩᱢᱟᱨ ᱢᱩᱨᱢᱩ᱾ ᱟᱨ ᱪᱚᱞᱚ, ᱨᱟᱦᱟ ᱦᱚᱸ ᱩᱱᱤ ᱜᱮ ᱮᱢ ᱠᱟᱫᱟ᱾ ᱟᱨ ᱪᱚᱞᱚ ᱱᱚᱣᱟ ᱥᱮᱨᱮᱧ ᱟᱸᱡᱚᱢ ᱛᱟᱵᱚᱱ᱾ ᱥᱟᱱᱟᱢ ᱧᱮᱧᱮᱞᱤᱭᱟᱹ ᱠᱚᱜᱮ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱫᱚ ᱢᱤᱫᱴᱟᱝ ᱥᱮᱨᱮᱧ ᱨᱩᱥᱤᱠᱤᱭᱟᱹ ᱟᱯᱮ ᱠᱚ ᱛᱟᱞᱟᱨᱤᱧ ᱟᱹᱜᱩ ᱥᱮᱴᱮᱨ ᱟᱠᱟᱫᱮᱭᱟ᱾ ᱟᱫᱚ ᱩᱱᱤᱭᱟᱜ ᱢᱟᱲᱟᱝ ᱦᱟᱹᱴᱤᱧ ᱨᱮ ᱞᱟᱹᱭ ᱟᱠᱟᱫ ᱨᱮᱦᱚᱸ ᱫᱚᱦᱲᱟ ᱛᱮ ᱠᱟᱹᱴᱤᱡ ᱟᱨ ᱢᱤᱫ ᱫᱷᱟᱣ ᱵᱚ ᱟᱸᱡᱚᱢᱟ, ᱡᱟᱦᱟᱸᱭ ᱠᱚ ᱡᱩᱫᱤ ᱵᱟᱵᱚ ᱟᱸᱡᱚᱢ ᱟᱠᱟᱫ ᱠᱷᱟᱱ᱾ ᱴᱷᱤᱠ ᱜᱮᱭᱟ᱾ ᱫᱤᱫᱤ, ᱡᱚᱦᱟᱨ ᱜᱮ᱾ ᱡᱚᱦᱟᱨ᱾ ᱟᱨ ᱫᱤᱫᱤ, ᱟᱢᱟᱜ ᱩᱯᱨᱩᱢ ᱠᱟᱹᱴᱤᱡ ᱫᱤᱥᱚᱢ ᱦᱚᱲ ᱠᱚ ᱞᱟᱹᱭ ᱟᱸᱡᱚᱢ ᱟᱠᱚ᱾ ᱤᱧᱟᱹᱜ ᱧᱩᱛᱩᱢ ᱫᱚ ᱥᱤᱛᱟᱹᱨᱟᱱᱤ ᱦᱟᱸᱥᱫᱟ᱾ ᱟᱨ ᱤᱧᱟᱹᱜ ᱡᱟᱱᱟᱢ ᱟᱹᱛᱩ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱨᱮᱱᱟᱜ ᱜᱮ, ᱱᱚᱣᱟ ᱡᱟᱫᱚᱵᱯᱩᱨ ᱵᱚᱞᱟᱠᱟᱴᱟ ᱠᱚ ᱞᱟᱹᱭᱟ᱾ ᱟᱨ ᱞᱟᱦᱟ ᱫᱚ ᱱᱚᱣᱟ ᱢᱮᱫᱤᱱᱤᱯᱩᱨ ᱡᱮᱞᱟ ᱛᱟᱦᱮᱸ ᱠᱟᱱ ᱛᱟᱦᱮᱸᱫ᱾ ᱟᱨ ᱤᱧ ᱫᱚ ᱚᱱᱟ ᱜᱚᱝ ᱠᱟᱫᱤᱧᱟ ᱠᱚ ᱱᱚᱣᱟ ᱫᱚ, ᱱᱚᱣᱟ ᱥᱟᱠᱨᱟᱭᱤᱞ ᱛᱷᱟᱱᱟ, ᱱᱚᱣᱟ, ᱚᱱᱟ ᱦᱚᱸ ᱡᱷᱟᱲᱜᱨᱟᱢ ᱡᱮᱞᱟ ᱜᱮ, ᱯᱚᱪᱟᱠᱷᱟᱞᱤ ᱟᱹᱛᱩ᱾ ᱛᱚ ᱚᱸᱰᱮ ᱠᱚ ᱤᱫᱤ ᱠᱟᱫᱤᱧᱟ᱾ ᱟᱨ ᱱᱤᱛᱚᱜ ᱱᱚᱣᱟ ᱥᱟᱸᱛᱨᱟᱜᱟᱪᱷᱤ ᱨᱮ ᱢᱮᱱᱟᱜ ᱞᱮᱭᱟ ᱜᱤᱨᱟᱹᱵᱟᱥ ᱠᱟᱛᱮ᱾ ᱱᱚᱰᱮ ᱦᱩᱰᱤᱧ ᱦᱩᱰᱤᱧ ᱚᱲᱟᱜ ᱵᱮᱱᱟᱣ ᱦᱩᱭ ᱠᱟᱱᱟ, ᱛᱚ ᱚᱸᱰᱮ ᱜᱮ ᱱᱤᱛᱚᱜ ᱫᱚ ᱢᱮᱱᱟᱜ ᱞᱮᱭᱟ ᱟᱨᱠᱤ᱾ ᱟᱨ ᱫᱤᱫᱤ, ᱟᱢᱟᱜ ᱢᱟ ᱟᱹᱰᱤᱜᱟᱱ ᱥᱮᱨᱮᱧ ᱠᱮᱥᱮᱴ ᱠᱚᱧ ᱟᱸᱡᱚᱢ ᱟᱠᱟᱫᱼᱟ, ᱟᱨ ᱥᱴᱮᱡᱽ ᱠᱚᱨᱮ ᱦᱚᱸ ᱟᱹᱰᱤᱜᱟᱱᱮᱢ ᱥᱮᱨᱮᱧ ᱟᱠᱟᱫᱼᱟ᱾ ᱟᱫᱚ ᱚᱱᱟ ᱥᱮᱨᱮᱧ ᱠᱚᱜᱮ ᱪᱮᱫ ᱞᱮᱠᱟ ᱛᱮ ᱥᱮᱨᱮᱧ ᱞᱟᱭᱤᱱ ᱨᱮᱢ ᱦᱮᱡ ᱮᱱᱟ? ᱟᱨ ᱥᱮᱨᱮᱧ ᱡᱮ ᱟᱢᱮᱢ ᱥᱮᱨᱮᱧᱟ, ᱱᱚᱣᱟ ᱥᱮᱨᱮᱧ ᱠᱚᱫᱚ ᱚᱠᱚᱭ ᱚᱞᱟᱢᱟ ᱥᱮ ᱱᱤᱡᱮ ᱛᱮᱜᱮᱢ ᱚᱞᱟ? ᱥᱮᱨᱮᱧ ᱫᱚ ᱤᱧ ᱫᱚ ᱢᱟᱱᱮ ᱠᱟᱹᱴᱤᱡ ᱜᱤᱫᱽᱨᱟᱹ ᱠᱷᱚᱱ ᱜᱮ ᱢᱟᱱᱮ ᱚᱱᱠᱟᱱ ᱵᱚᱝᱥᱚ ᱨᱮᱜᱤᱧ ᱡᱟᱱᱟᱢ ᱟᱠᱟᱱᱟ, ᱢᱟᱱᱮ ᱢᱩᱨᱢᱩ ᱵᱚᱝᱥᱚ ᱨᱮ᱾ ᱟᱨ ᱤᱧ ᱢᱟᱱᱮ ᱟᱭᱳ ᱵᱟᱵᱟ ᱠᱷᱚᱱ ᱜᱚᱲᱚᱢ ᱦᱟᱲᱟᱢ ᱜᱚᱲᱚᱢ ᱵᱩᱰᱷᱤ ᱛᱟᱠᱚ ᱧᱮᱞ ᱟᱠᱟᱫ ᱠᱚᱣᱟᱹᱧ, ᱠᱩᱴᱷᱤᱱ ᱠᱚ ᱨᱩᱥᱤᱠᱟ᱾ ᱟᱨ ᱩᱱᱠᱩᱣᱟᱜ ᱚᱨᱥᱚᱝ ᱜᱮ ᱦᱚᱭᱛᱳ ᱤᱧ ᱴᱷᱮᱱ ᱦᱚᱸ ᱠᱟᱹᱴᱤᱡ ᱯᱟᱲᱟᱣ ᱟᱠᱟᱱᱟ᱾ ᱟᱫᱚ ᱫᱚᱢᱮᱧ ᱠᱩᱥᱤᱭᱟᱜᱼᱟ᱾ ᱟᱫᱚ ᱡᱩᱫᱤᱭᱳ ᱜᱤᱫᱽᱨᱟᱹ ᱠᱷᱚᱱ ᱫᱚ ᱤᱧ ᱫᱚ ᱥᱮᱨᱮᱧ ᱨᱮᱫᱚ ᱵᱟᱹᱧ ᱦᱮᱡ ᱟᱠᱟᱱᱟ ᱟᱨᱠᱤ, ᱪᱮᱫᱟᱜ ᱥᱮ ᱵᱟᱵᱟ ᱦᱚᱸ ᱟᱹᱰᱤ ᱜᱟᱱᱮ ᱨᱟᱹᱜᱤ ᱛᱟᱦᱮᱸᱫ᱾ ᱟᱨ ᱚᱱᱠᱟ ᱡᱟᱦᱟᱸ ᱥᱮᱫ ᱧᱮᱧᱮᱞ ᱯᱚᱨᱚᱵᱽ ᱦᱚᱸ ᱟᱞᱮ ᱫᱚ ᱵᱟᱵᱟᱭ ᱤᱫᱤ ᱞᱮᱭᱟ ᱟᱨ ᱟᱹᱜᱩ ᱞᱮᱭᱟᱭ᱾ ᱛᱚ ᱚᱱᱠᱟᱱ ᱡᱮ ᱵᱟᱭᱨᱮ ᱨᱮ ᱥᱮᱨᱮᱧᱟ ᱚᱱᱠᱟ ᱫᱚ ᱵᱟᱝ ᱪᱟᱞᱟᱣ ᱦᱩᱭ ᱠᱟᱱᱟ᱾ ᱛᱚ ᱱᱚᱣᱟ ᱫᱚ ᱢᱟᱱᱮ ᱜᱚᱝ ᱠᱟᱛᱮ ᱜᱮ ᱢᱟᱱᱮ ᱥᱮᱨᱮᱧ ᱞᱟᱭᱤᱱ ᱨᱮᱫᱚᱧ ᱦᱮᱡ ᱠᱟᱱᱟ᱾ ᱛᱟᱦᱞᱮ ᱢᱟᱱᱮ ᱠᱟᱱᱴᱷᱟ ᱛᱮᱫ ᱫᱚ ᱪᱮᱫ ᱞᱮᱠᱟᱧ ᱢᱮᱱᱟ, ᱟᱢᱟᱜ ᱡᱟᱱᱟᱢ ᱚᱲᱟᱜ ᱠᱷᱚᱱ ᱜᱮᱢ ᱧᱟᱢ ᱟᱠᱟᱫ ᱛᱟᱦᱮᱸᱫᱼᱟ? ᱦᱮᱸ, ᱟᱫᱚ ᱞᱟᱹᱭ ᱜᱟᱱᱚᱜᱼᱟ ᱚᱱᱠᱟ ᱜᱮ ᱟᱨᱠᱤ᱾ ᱟᱫᱚ ᱱᱚᱰᱮ ᱵᱟᱯᱞᱟ ᱯᱚᱨᱮ ᱢᱟᱱᱮ ᱪᱮᱫ ᱯᱨᱮᱠᱴᱤᱠᱮᱞ ᱨᱮᱢ ᱦᱮᱡ ᱮᱱᱟ, ᱡᱟᱦᱟᱸ ᱠᱚ ᱞᱟᱹᱭᱟ᱾ ᱦᱳᱭ, ᱦᱳᱭ᱾ ᱫᱤᱠᱩ ᱠᱟᱛᱷᱟᱧ ᱞᱟᱹᱭ ᱠᱮᱭᱟ᱾ ᱦᱮᱸ᱾ ᱱᱚᱣᱟ ᱫᱚ ᱡᱚᱠᱷᱚᱱ ᱱᱚᱰᱮᱧ ᱦᱮᱡ ᱮᱱᱟ, ᱩᱱ ᱥᱚᱢᱚᱭ ᱫᱚ ᱱᱚᱣᱟ ᱠᱚᱨᱮ ᱪᱮᱫ ᱫᱚᱢᱮ ᱯᱷᱟᱱᱥᱟᱱ ᱦᱩᱭᱩᱜᱼᱟ ᱛᱚ, ᱯᱨᱳᱜᱨᱟᱢ ᱠᱚ ᱦᱩᱭᱩᱜᱼᱟ ᱟᱨᱠᱤ, ᱥᱮᱨᱮᱧ ᱴᱮᱨᱮᱧᱟ ᱠᱚ ᱥᱴᱮᱡᱽ ᱠᱚᱨᱮ᱾ ᱛᱚ ᱱᱚᱣᱟ ᱠᱚ ᱧᱮᱞ ᱠᱟᱛᱮ ᱤᱧᱤᱡ ᱚᱲᱟᱜ ᱜᱚᱢᱠᱮ ᱟᱨᱠᱤ, ᱛᱚ ᱩᱱᱤᱜᱮ ᱩᱫᱽᱜᱟᱹᱣ ᱮ ᱮᱢᱟᱫᱤᱧᱟ ᱯᱳᱭᱞᱳ ᱡᱮ ᱱᱩᱠᱩ ᱠᱚ ᱱᱩᱱᱟᱹᱜ ᱠᱚ ᱥᱮᱨᱮᱧ ᱫᱟ, ᱟᱢ ᱵᱟᱢ ᱥᱮᱨᱮᱧ ᱫᱟᱲᱮᱭᱟᱜᱼᱟ?" ᱦᱚᱸᱜᱼᱚ ᱱᱚᱝᱠᱟ ᱠᱟᱛᱮ ᱢᱟᱱᱮ ᱤᱧ ᱫᱚ ᱥᱮᱨᱮᱧ ᱞᱟᱭᱤᱱ ᱨᱮ, ᱛᱟᱦᱞᱮ ᱟᱡ ᱜᱮ ᱟᱨᱚ ᱱᱚᱣᱟ ᱨᱩ ᱠᱚ ᱟᱨᱠᱤ, ᱨᱩ ᱚᱨᱚᱝ ᱠᱚ ᱡᱚᱛᱚ ᱟᱡ ᱜᱮ ᱵᱮᱵᱚᱥᱛᱷᱟ ᱠᱮᱫ ᱠᱚᱣᱟᱭ ᱟᱨᱠᱤ᱾ ᱛᱚ ᱦᱚᱸᱜᱼᱚ ᱱᱚᱝᱠᱟ ᱠᱟᱛᱮ ᱦᱮᱡ ᱦᱩᱭᱮᱱᱟ ᱟᱨᱠᱤ ᱥᱮᱨᱮᱧ ᱞᱟᱭᱤᱱ ᱨᱮ᱾ ᱟᱨ ᱱᱚᱜᱼᱚᱭ ᱡᱮ ᱥᱴᱮᱡᱽ ᱠᱚᱨᱮᱢ ᱥᱮᱨᱮᱧᱟ, ᱟᱫᱚ ᱟᱨ ᱥᱤᱰᱤ ᱠᱚᱯᱮ ᱵᱮᱱᱟᱣ ᱠᱟᱜᱼᱟ, ᱱᱚᱣᱟ ᱥᱮᱨᱮᱧ ᱠᱚᱫᱚ ᱚᱠᱚᱭᱮ ᱚᱞᱟ? ᱥᱮᱨᱮᱧ ᱠᱚᱫᱚ ᱟᱞᱮ ᱡᱚᱠᱷᱚᱱ ᱜᱟᱶᱛᱟ ᱞᱮ ᱵᱮᱨᱮᱫ ᱠᱮᱫᱟ ᱠᱩᱢᱟᱹᱝ ᱢᱮᱞᱳᱰᱤ, ᱚᱸᱰᱮ ᱡᱟᱦᱟᱸᱭ ᱰᱟᱭᱨᱮᱠᱴᱚᱨ ᱠᱟᱱᱟᱭ ᱢᱟᱱ ᱯᱨᱚᱫᱤᱯ ᱠᱩᱢᱟᱨ ᱢᱩᱨᱢᱩ, ᱛᱚ ᱩᱱᱤᱭᱟᱜ ᱜᱮ ᱥᱮᱨᱮᱧ ᱠᱚ ᱥᱮ ᱠᱟᱛᱷᱟ ᱜᱟᱞᱟᱝ ᱜᱟᱵᱟᱱ ᱠᱚ ᱨᱟᱦᱟ ᱠᱚᱭ ᱵᱮᱱᱟᱣᱟ᱾ ᱟᱨ ᱚᱱᱟ ᱠᱚ ᱥᱮᱨᱮᱧ ᱦᱩᱭᱩᱜᱼᱟ᱾ ᱟᱨ ᱟᱵᱚᱣᱟᱜ ᱢᱟ ᱥᱟᱶᱛᱟ ᱨᱮᱱᱟᱜ ᱡᱟᱦᱟᱸ ᱢᱮᱱᱟᱜ ᱛᱟᱵᱚᱱᱟ ᱫᱚᱝ, ᱞᱟᱜᱽᱬᱮ, ᱵᱟᱦᱟ, ᱥᱚᱦᱨᱟᱭ, ᱚᱱᱟ ᱠᱚᱢᱟ ᱵᱟᱲᱟᱭ ᱨᱟᱦᱟ ᱠᱟᱱᱟ ᱥᱮ ᱟᱸᱡᱚᱢ ᱫᱟᱵᱚᱱ, ᱚᱱᱟ ᱫᱚ ᱡᱚᱛᱚ ᱜᱮᱵᱚᱱ ᱵᱟᱲᱟᱭᱟ᱾ ᱟᱨ ᱚᱱᱠᱟᱱᱟᱜ ᱠᱚᱫᱚ ᱞᱟᱹᱭ ᱫᱚ ᱵᱟᱝ ᱦᱩᱭᱩᱜᱼᱟ, ᱚᱱᱟ ᱫᱚ ᱢᱟᱱᱮ ᱢᱚᱪᱟ ᱨᱮᱜᱮ ᱦᱤᱡᱩᱜᱼᱟ ᱟᱨᱠᱤ᱾ ᱟᱨ ᱠᱤᱪᱷᱩ ᱫᱚ ᱱᱤᱡᱮ ᱛᱮᱦᱚᱸ ᱚᱞ ᱦᱩᱭᱩᱜᱼᱟ ᱥᱮᱨᱮᱧ ᱥᱮ ᱵᱮᱱᱟᱣ ᱦᱩᱭᱩᱜᱼᱟ ᱨᱟᱦᱟ ᱠᱚ ᱟᱨᱠᱤ, ᱢᱮᱥᱟ ᱥᱮᱱᱟ᱾ ᱟᱨ ᱥᱴᱮᱡᱽ ᱠᱚᱨᱮ ᱫᱚ ᱚᱱᱠᱟ ᱢᱮᱥᱟ ᱥᱮᱱᱟ ᱜᱮ ᱥᱮᱨᱮᱧ ᱦᱩᱭᱩᱜᱼᱟ᱾ ᱚᱸᱰᱮ ᱫᱚ ᱚᱱᱟ ᱯᱚᱨᱤᱥᱛᱷᱤᱛᱤ ᱧᱮᱞ ᱦᱩᱭᱩᱜᱼᱟ, ᱢᱟᱱᱮ ᱥᱴᱮᱡᱽ ᱨᱮ ᱚᱠᱟ ᱞᱮᱠᱟᱱᱟᱜ, ᱪᱮᱫ ᱞᱮᱠᱟᱱ ᱫᱚᱨᱥᱚᱠ ᱢᱮᱱᱟᱜ ᱠᱚᱣᱟ, ᱪᱮᱫ ᱞᱮᱠᱟ ᱠᱚ ᱟᱸᱡᱚᱢ ᱥᱟᱱᱟᱭᱮᱫ ᱠᱚᱣᱟ, ᱚᱱᱟ ᱦᱤᱥᱟᱹᱵ ᱛᱮ ᱚᱱᱠᱟᱱᱟᱜ ᱥᱮᱨᱮᱧ ᱦᱩᱭᱩᱜᱼᱟ᱾ ᱦᱳᱭ, ᱟᱨ ᱯᱟᱨᱴ 1 ᱨᱮ ᱠᱟᱛᱷᱟ ᱫᱚᱞᱟᱝ ᱠᱟᱛᱷᱟ ᱠᱮᱫ ᱜᱮᱭᱟ᱾ ᱟᱢ ᱡᱮ ᱱᱚᱜᱼᱚᱭ ᱟᱠᱟᱥᱵᱟᱬᱤ ᱨᱮᱢ ᱦᱮᱡ ᱮᱱᱟ, ᱚᱠᱟ ᱞᱮᱠᱟᱛᱮ, ᱚᱠᱚᱭᱟᱜ ᱩᱫᱽᱜᱟᱹᱣ ᱛᱮᱢ ᱦᱮᱡ ᱞᱮᱱᱟ, ᱚᱱᱟ ᱠᱟᱹᱴᱤᱡ ᱮᱢ ᱫᱚᱦᱲᱟ ᱛᱮᱢ ᱞᱟᱹᱭ ᱵᱩᱴᱟᱹ ᱞᱮᱠᱷᱟᱱ ᱫᱚ᱾ ᱱᱚᱣᱟ ᱫᱚ ᱟᱠᱟᱥᱵᱟᱬᱤ ᱨᱮᱫᱚ ᱯᱳᱭᱞᱳ ᱩᱫᱽᱜᱟᱹᱣ ᱫᱚ ᱱᱟᱜ ᱠᱷᱟᱱ ᱟᱵᱚ ᱱᱚᱣᱟ ᱟᱠᱟᱥᱵᱟᱬᱤ ᱠᱳᱞᱠᱟᱛᱟ, ᱡᱟᱦᱟᱸ ᱮᱱᱛᱮᱫ ᱟᱠᱟᱥᱵᱟᱬᱤ ᱨᱮᱰᱤᱭᱳ ᱥᱮᱱᱴᱟᱨ ᱡᱟᱦᱟᱸ ᱢᱮᱱᱟᱜᱼᱟ, ᱚᱸᱰᱮ ᱜᱮ ᱰᱟᱭᱨᱮᱠᱴᱚᱨ ᱞᱮᱠᱟᱱᱟᱜ ᱩᱱᱤ ᱥᱴᱮᱥᱚᱱ ᱢᱟᱥᱴᱟᱨ ᱞᱮᱠᱟᱛᱮ ᱡᱟᱦᱟᱸᱭ ᱛᱟᱦᱮᱸ ᱠᱟᱱᱟᱭ, ᱡᱳᱜᱤᱱᱟᱛᱷ ᱴᱩᱰᱩ ᱜᱚᱢᱠᱮ ᱛᱟᱹᱠᱤᱱ ᱟᱨᱠᱤ᱾ ᱛᱚ ᱩᱱᱠᱤᱱ ᱵᱟᱱᱟ ᱦᱚᱲᱟᱜ, ᱩᱱᱤ ᱟᱨ ᱩᱱᱤ ᱟᱡ ᱚᱲᱟᱜ ᱮᱨᱟ ᱥᱩᱠᱷᱤ ᱴᱩᱰᱩ, ᱱᱩᱜᱼᱩ ᱱᱩᱠᱤᱱ ᱫᱚ, ᱱᱩᱠᱤᱱ ᱴᱷᱮᱱ ᱠᱷᱚᱱᱟᱜ ᱟᱹᱰᱤᱜᱟᱱ ᱩᱫᱽᱜᱟᱹᱣ ᱞᱮ ᱧᱟᱢ ᱞᱮᱫ ᱛᱟᱦᱮᱸᱫ ᱟᱨᱠᱤ᱾ ᱪᱮᱫᱟᱜ ᱥᱮ ᱩᱱᱤ ᱡᱚᱠᱷᱚᱱᱮ ᱛᱟᱦᱮᱸ ᱠᱟᱱᱟ, ᱩᱱ ᱥᱚᱢᱚᱭᱮ ᱞᱟᱹᱭ ᱛᱟᱦᱮᱸᱫ ᱡᱮ, "ᱱᱚᱰᱮ ᱵᱟᱦᱚᱧᱦᱟᱨ ᱢᱮ, ᱱᱚᱰᱮ ᱠᱟᱹᱢᱤ ᱠᱟᱱᱟᱭ, ᱟᱨ ᱢᱟᱥᱮ ᱥᱮᱨᱮᱧ ᱯᱮ, ᱢᱟᱥᱮ ᱥᱮᱨᱮᱧ ᱯᱮ", ᱚᱱᱠᱟ ᱡᱚᱴᱟᱣ ᱠᱟᱛᱮ ᱟᱫᱚ ᱫᱚᱢᱮ ᱞᱮ ᱯᱨᱮᱠᱴᱤᱥ ᱠᱮᱫᱟ᱾ ᱯᱨᱮᱠᱴᱤᱥ ᱵᱟᱲᱟ ᱠᱟᱛᱮ ᱟᱫᱚ ᱞᱮ ᱛᱟᱦᱞᱮ ᱧᱩᱛᱩᱢ ᱵᱚᱱ ᱮᱢᱟ, ᱪᱚᱞᱚ, ᱟᱨ ᱯᱷᱚᱨᱢ ᱴᱚᱢ ᱩᱰᱩᱠᱚᱜᱼᱟ᱾ ᱛᱟᱦᱞᱮ ᱦᱚᱸᱜᱼᱚ ᱱᱚᱝᱠᱟ ᱠᱟᱛᱮ ᱟᱨᱠᱤ ᱟᱠᱟᱥᱵᱟᱬᱤ ᱨᱮᱫᱚ ᱵᱚᱞᱚ ᱦᱩᱭᱱᱟ, ᱯᱷᱚᱨᱢ ᱠᱚᱞᱮ ᱯᱷᱤᱞᱟᱯ ᱠᱮᱫᱟ᱾ ᱯᱷᱤᱞᱟᱯ ᱠᱟᱛᱮ ᱚᱰᱤᱥᱚᱱ ᱠᱚ ᱮᱢ ᱦᱩᱭᱱᱟ᱾ ᱚᱰᱤᱥᱚᱱ ᱫᱚ ᱢᱚᱴᱟᱢᱩᱴᱤ 3-4 ᱫᱤᱱ ᱦᱩᱭᱱᱟ ᱚᱰᱤᱥᱚᱱ᱾ ᱟᱨ ᱚᱰᱤᱥᱚᱱ ᱨᱮ ᱯᱟᱥ ᱠᱟᱛᱮ ᱟᱫᱚ 2003 ᱠᱷᱚᱱᱟᱜ ᱢᱟᱱᱮ ᱨᱮᱰᱤᱭᱳ ᱥᱮᱱᱴᱟᱨ ᱨᱮ ᱥᱮᱨᱮᱧ ᱦᱩᱭᱩᱜ ᱠᱟᱱᱟ ᱟᱨᱠᱤ᱾ ᱟᱫᱚ ᱛᱟᱦᱞᱮ ᱨᱮᱰᱤᱭᱳ ᱥᱮᱱᱴᱟᱨ ᱨᱮ ᱡᱟᱦᱟᱸ ᱞᱮᱠᱟ ᱠᱚᱢ ᱥᱮᱨᱮᱧ ᱟᱠᱟᱫᱼᱟ, ᱚᱱᱠᱟᱱᱟᱜ ᱜᱮ ᱢᱤᱫᱴᱟᱝ ᱥᱮᱨᱮᱧ ᱥᱮᱨᱮᱧ ᱟᱸᱡᱚᱢ ᱟᱠᱚ ᱠᱷᱟᱱᱮᱢ ᱫᱤᱥᱚᱢ ᱦᱚᱲ ᱠᱚ᱾ ᱥᱮᱨᱮᱧ? ᱦᱳᱭ᱾ ᱪᱚᱞᱚ ᱮᱱᱠᱷᱟᱱ, ᱢᱤᱫᱴᱟᱝ ᱯᱚᱨᱚᱵᱽ ᱥᱮᱨᱮᱧ ᱟᱨᱠᱤ᱾ ᱢᱤᱫᱴᱟᱝ ᱯᱚᱨᱚᱵᱽ ᱥᱮᱨᱮᱧ, ᱱᱚᱣᱟ ᱥᱮᱨᱮᱧ ᱫᱚᱭ ᱜᱟᱵᱟᱱ ᱟᱠᱟᱫᱟ ᱢᱟᱱ ᱯᱨᱚᱫᱤᱯ ᱠᱩᱢᱟᱨ ᱢᱩᱨᱢᱩ᱾ ᱛᱚ ᱨᱟᱦᱟ ᱦᱚᱸ ᱩᱱᱤ ᱜᱮ ᱨᱟᱦᱟ ᱟᱠᱟᱫᱼᱟᱭ, ᱛᱚ ᱚᱱᱟ ᱨᱟᱦᱟ ᱜᱮ ᱪᱚᱞᱚ ᱟᱸᱡᱚᱢ ᱛᱟᱵᱚᱱ ᱯᱮ᱾ ᱪᱮᱫᱟᱜ ᱮᱢ ᱩᱰᱟᱹᱣᱮᱱᱟ ᱢᱤᱨᱩ, ᱪᱮᱫᱟᱜ ᱮᱢ ᱪᱷᱩᱰᱟᱹᱨᱮᱱᱟ ᱟᱢ ᱫᱚ? ᱠᱷᱟᱧᱪᱟ ᱯᱮᱨᱮᱡ ᱡᱚᱢᱟᱜ ᱢᱮᱱᱟᱜᱼᱟ, ᱟᱢ ᱠᱩᱥᱤ ᱡᱚᱢ ᱢᱮ᱾ ᱠᱷᱟᱧᱪᱟ ᱯᱮᱨᱮᱡ ᱡᱚᱢᱟᱜ ᱢᱮᱱᱟᱜᱼᱟ, ᱟᱢ ᱠᱩᱥᱤ ᱡᱚᱢ ᱢᱮ᱾ ᱫᱮ ᱦᱤᱡᱩᱜ ᱢᱮ ᱨᱮ ᱢᱤᱨᱩ, ᱫᱮᱞᱟ ᱦᱤᱡᱩᱜ ᱢᱮ ᱟᱢ ᱫᱚ᱾ ᱠᱷᱟᱧᱪᱟ ᱯᱮᱨᱮᱡ ᱡᱚᱢᱟᱜ ᱵᱟᱹᱜᱤ ᱠᱟᱛᱮ ᱟᱢ ᱫᱚᱢ ᱩᱰᱟᱹᱣᱮᱱᱟ᱾ ᱠᱷᱟᱧᱪᱟ ᱯᱮᱨᱮᱡ ᱡᱚᱢᱟᱜ ᱵᱟᱹᱜᱤ ᱠᱟᱛᱮ ᱟᱢ ᱫᱚᱢ ᱩᱰᱟᱹᱣᱮᱱᱟ᱾ ᱟᱹᱥᱩᱞ ᱠᱷᱟᱧᱪᱟ ᱵᱟᱹᱜᱤ ᱠᱟᱛᱮ ᱪᱮᱫᱟᱜ ᱮᱢ ᱩᱰᱟᱹᱣᱮᱱᱟ ᱟᱢ ᱫᱚ? ᱤᱧᱤᱧ ᱟᱹᱥᱩᱞ ᱢᱮᱭᱟ ᱢᱤᱨᱩ, ᱥᱩᱠ ᱨᱮᱢ ᱛᱟᱦᱮᱱᱟ᱾ ᱤᱧᱤᱧ ᱟᱹᱥᱩᱞ ᱢᱮᱭᱟ ᱢᱤᱨᱩ, ᱥᱩᱠ ᱨᱮᱢ ᱛᱟᱦᱮᱱᱟ᱾ ᱤᱧᱤᱧ ᱟᱹᱥᱩᱞ ᱢᱮᱭᱟ ᱢᱤᱨᱩ, ᱥᱩᱠ ᱨᱮᱢ ᱛᱟᱦᱮᱱᱟ᱾ ᱟᱹᱰᱤ ᱢᱚᱡᱽ ᱮᱢ ᱥᱮᱨᱮᱧ ᱟᱸᱡᱚᱢᱟᱫ ᱵᱚᱱᱟ ᱫᱤᱫᱤ, ᱟᱨ ᱟᱹᱰᱤ ᱨᱟᱹᱥᱠᱟᱹ ᱜᱮ ᱵᱩᱡᱷᱟᱹᱣ ᱜᱚᱫ ᱮᱱᱟ᱾ ᱪᱮᱫ ᱞᱮᱠᱟ ᱢᱤᱫᱴᱟᱝ ᱨᱟᱹᱥᱠᱟᱹ ᱪᱚᱝ ᱵᱩᱡᱷᱟᱹᱣ ᱜᱚᱫ ᱮᱱᱟ ᱢᱚᱱᱮ ᱨᱮ᱾ ᱟᱨ ᱱᱩᱱᱟᱹᱜ ᱵᱮᱥ, ᱢᱟᱱᱮ, ᱟᱲᱟᱝ ᱠᱚ, ᱨᱟᱦᱟ ᱠᱚ, ᱟᱨ ᱥᱮᱨᱮᱧ ᱦᱚᱸ ᱟᱹᱰᱤ ᱢᱚᱡᱽ ᱜᱟᱜ ᱜᱟᱵᱟᱱ ᱟᱠᱟᱫ ᱟᱭ᱾ ᱟᱫᱚ ᱟᱹᱰᱤ ᱟᱫᱚ ᱚᱱᱟ ᱫᱚ ᱞᱟᱹᱭᱟᱠᱚ ᱫᱚᱨᱥᱚᱠ ᱱᱟᱜ᱾ ᱦᱳᱭ᱾ ᱟᱪᱪᱷᱟ, ᱟᱫᱚ ᱢᱮᱱᱮᱫᱼᱟ, ᱚᱱᱟ ᱨᱮᱰᱤᱭᱳ ᱨᱮᱢᱟ ᱵᱤᱱ ᱵᱚᱞᱚᱭᱮᱱᱟ, ᱥᱮᱨᱮᱧᱮᱫ ᱜᱮᱭᱟ ᱯᱮ᱾ ᱟᱨ ᱟᱢ ᱫᱚ ᱥᱴᱮᱡᱽ ᱨᱮᱦᱚᱸ ᱛᱚᱢ ᱥᱮᱨᱮᱧᱟ, ᱟᱸᱡᱚᱢ ᱟᱠᱟᱫᱼᱟ? ᱥᱴᱮᱡᱽ ᱠᱚᱨᱮ ᱦᱚᱸ ᱯᱨᱳᱜᱨᱟᱢ ᱠᱚ ᱤᱫᱤ ᱢᱮᱜᱮᱭᱟ, ᱥᱟᱺᱜᱤᱧ ᱥᱟᱺᱜᱤᱧ ᱦᱚᱸᱢ ᱪᱟᱞᱟᱣ ᱟᱠᱟᱱ ᱜᱮᱭᱟ ᱟᱹᱰᱤ ᱡᱟᱭᱜᱟ᱾ ᱟᱨ ᱚᱱᱟ ᱠᱚᱨᱮ ᱫᱚ ᱪᱮᱫ ᱞᱮᱠᱟᱱᱟᱜ ᱠᱚᱢ ᱥᱮᱨᱮᱧᱟ? ᱟᱨ ᱪᱮᱫ ᱞᱮᱠᱟᱱ ᱥᱮᱨᱮᱧ ᱫᱚ ᱟᱢ ᱫᱚᱢ ᱠᱩᱥᱤᱭᱟᱜᱼᱟ? ᱤᱧ ᱫᱚ, ᱢᱤᱫ ᱠᱟᱛᱷᱟ ᱫᱚ ᱦᱩᱭᱩᱜ ᱠᱟᱱᱟ, ᱢᱟᱱᱮ, ᱟᱵᱚ ᱥᱟᱶᱛᱟ ᱨᱮᱱᱟᱜ ᱡᱟᱦᱟᱸ ᱮᱱᱮᱡ ᱥᱮᱨᱮᱧ ᱛᱟᱵᱚᱱ ᱴᱨᱮᱰᱤᱥᱚᱱᱟᱞ ᱫᱚ ᱟᱹᱰᱤ ᱜᱟᱱᱤᱧ ᱠᱩᱥᱤᱭᱟᱜᱼᱟ ᱟᱨᱠᱤ᱾ ᱟᱨ ᱴᱨᱮᱰᱤᱥᱚᱱᱟᱞ ᱪᱮᱛᱟᱱ ᱨᱮ ᱡᱟᱦᱟᱸ ᱢᱚᱰᱟᱨᱱ ᱥᱮᱨᱮᱧ ᱠᱚ, ᱚᱱᱟ ᱠᱚᱧ ᱠᱩᱥᱤᱭᱟᱜᱼᱟ᱾ ᱟᱨ ᱡᱟᱦᱟᱸ ᱨᱮ ᱮᱱᱛᱮ ᱥᱴᱮᱡᱽ ᱠᱚᱨᱮ ᱫᱚ ᱟᱹᱰᱤ ᱡᱟᱭᱜᱟ ᱞᱮ ᱪᱟᱞᱟᱣ ᱠᱟᱱᱟ ᱟᱨᱠᱤ᱾ ᱢᱚᱴᱟᱢᱩᱴᱤ ᱚᱱᱟ ᱫᱚ 94-95 ᱥᱟᱞ ᱥᱮᱫ ᱠᱷᱚᱱᱟᱜ ᱢᱚᱴᱟᱢᱩᱴᱤ 5-6 ᱥᱮᱨᱢᱟ ᱫᱚ ᱟᱹᱰᱤᱜᱟᱱ, ᱢᱟᱱᱮ, ᱫᱟᱬᱟ ᱦᱩᱭ ᱠᱟᱱᱟ, ᱪᱟᱞᱟᱣ ᱦᱩᱭ ᱠᱟᱱᱟ ᱦᱟᱱᱛᱮ ᱱᱟᱛᱮ᱾ ᱟᱨ ᱚᱱᱟ ᱥᱴᱮᱡᱽ ᱠᱚᱨᱮ ᱫᱚ ᱴᱨᱮᱰᱤᱥᱚᱱᱟᱞ ᱥᱮᱨᱮᱧ ᱦᱩᱭᱩᱜᱼᱟ, ᱟᱨ ᱡᱟᱦᱟᱸᱭ ᱠᱚ ᱠᱟᱹᱴᱤᱡ ᱟᱨᱚ ᱠᱚ ᱠᱷᱚᱡᱚᱜᱼᱟ ᱠᱟᱹᱴᱤᱡ ᱚᱱᱠᱟ ᱫᱷᱟᱨᱟ, ᱢᱟᱱᱮ, ᱚᱱᱠᱟᱱᱟᱜ ᱥᱮᱨᱮᱧ ᱠᱚ, ᱢᱟᱱᱮ, ᱪᱚᱢᱯᱚᱨᱚᱡ ᱪᱚᱢᱯᱚᱨᱚᱡ ᱠᱤᱪᱷᱩ ᱥᱮᱨᱮᱧ ᱠᱚᱦᱚᱸ ᱥᱮᱨᱮᱧ ᱦᱩᱭᱩᱜ ᱜᱮᱭᱟ᱾ ᱠᱟᱨᱚᱱ ᱢᱤᱫ ᱨᱚᱠᱚᱢ ᱥᱮᱨᱮᱧ ᱫᱚ ᱡᱷᱚᱛᱚ ᱫᱚ ᱵᱟᱠᱚ ᱠᱩᱥᱤᱭᱟᱜᱼᱟ, ᱦᱚᱭᱛᱳ ᱟᱵᱚ ᱡᱟᱦᱟᱸᱭ ᱯᱟᱹᱦᱤᱞ ᱮᱱᱛᱮᱫ ᱢᱮᱱᱟᱜ ᱠᱚ ᱛᱟᱵᱚᱱᱟ ᱟᱵᱚᱨᱮᱱ ᱥᱮᱫᱟᱭ ᱮᱱᱛᱮᱫ ᱦᱟᱯᱲᱟᱢ ᱠᱚ ᱥᱮ ᱟᱭᱳ ᱦᱚᱲ ᱠᱚ, ᱵᱟᱵᱟ ᱠᱚ ᱡᱟᱦᱟᱸᱭ ᱠᱚ ᱢᱮᱱᱟᱜ ᱠᱚ, ᱛᱚ ᱩᱱᱠᱩ ᱫᱚ ᱱᱟᱜ ᱟᱵᱚᱣᱟᱜ ᱢᱟᱨᱮᱭᱟᱜ, ᱟᱵᱚᱣᱟᱜ ᱥᱮᱫᱟᱭᱟᱜ ᱡᱟᱦᱟᱸ ᱮᱱᱮᱡ ᱥᱮᱨᱮᱧ ᱠᱚ ᱢᱮᱱᱟᱜ ᱠᱚ ᱛᱟᱵᱚᱱᱟ, ᱚᱱᱟ ᱜᱮᱠᱚ ᱵᱮᱥᱤ ᱠᱚ ᱠᱩᱥᱤᱭᱟᱜᱼᱟ᱾ ᱱᱤᱛᱚᱜ ᱱᱟᱦᱟᱜ ᱱᱚᱝᱠᱟ ᱠᱚ ᱠᱩᱥᱤᱭᱟᱜ ᱠᱟᱱᱟ ᱟᱨᱠᱤ᱾ ᱛᱚ ᱱᱚᱜᱼᱚ ᱱᱚᱝᱠᱟ ᱥᱮᱨᱮᱧ ᱠᱚᱫᱚ ᱦᱩᱭᱩᱜᱼᱟ ᱟᱨᱠᱤ᱾ ᱟᱪᱪᱷᱟ, ᱛᱟᱦᱞᱮ ᱚᱱᱟ ᱥᱴᱮᱡᱽ ᱠᱚᱨᱮ ᱡᱟᱦᱟᱸ ᱞᱮᱠᱟᱱᱟᱜ ᱠᱚᱢ ᱥᱮᱨᱮᱧᱟ, ᱚᱱᱠᱟᱱᱟᱜ ᱜᱮ ᱟᱨ ᱢᱤᱫᱴᱟᱝ ᱥᱮᱨᱮᱧ ᱥᱮᱨᱮᱧ ᱟᱸᱡᱚᱢ ᱟᱵᱚᱱ ᱢᱮ᱾ ᱥᱴᱮᱡᱽ ᱨᱮᱱᱟᱜ ᱱᱚᱣᱟ ᱫᱚ ᱤᱭᱩᱴᱤᱭᱩᱵᱽ ᱨᱮ᱾ ᱦᱳᱭ, ᱟᱨ ᱤᱭᱩᱴᱤᱭᱩᱵᱽ ᱨᱮᱦᱚᱸ ᱛᱚ ᱟᱢᱟᱜ ᱤᱭᱩᱴᱤᱭᱩᱵᱽ ᱪᱮᱱᱮᱞ ᱦᱚᱸ ᱢᱮᱱᱟᱜ ᱛᱟᱢᱟ, ᱱᱚᱣᱟ ᱦᱚᱸᱞᱮ ᱟᱸᱡᱚᱢ ᱟᱠᱟᱫᱼᱟ᱾ ᱛᱟᱦᱞᱮ ᱤᱭᱩᱴᱤᱭᱩᱵᱽ ᱪᱮᱱᱮᱞ ᱠᱚᱨᱮ ᱟᱨ ᱪᱮᱫ ᱞᱮᱠᱟᱱᱟᱜ ᱥᱮᱨᱮᱧ ᱠᱚᱢ ᱮᱢᱟ? ᱤᱭᱩᱴᱤᱭᱩᱵᱽ ᱫᱚ ᱤᱧ ᱱᱤᱡᱮᱛᱮᱧ, ᱱᱚᱣᱟ ᱫᱚ ᱤᱭᱩᱴᱤᱭᱩᱵᱽ ᱫᱚ ᱪᱤᱱᱛᱟᱹ ᱠᱤᱫᱟᱹᱧ ᱦᱟᱱᱛᱮ ᱱᱟᱛᱮ ᱡᱚᱠᱷᱚᱱ ᱯᱨᱳᱜᱨᱟᱢ ᱠᱚ ᱡᱟᱦᱟᱸ ᱨᱮᱜᱮ ᱪᱟᱞᱟᱜ ᱦᱩᱭᱩᱜ ᱠᱟᱱᱟ ᱯᱨᱳᱜᱨᱟᱢ ᱠᱚ, ᱟᱫᱚ ᱮᱢᱱᱤ ᱛᱮᱫᱚ ᱦᱚᱭᱛᱳ ᱯᱨᱳᱜᱨᱟᱢ ᱤᱧ ᱪᱟᱞᱟᱜ ᱠᱟᱱᱟ, ᱟᱫᱚ ᱤᱭᱩᱴᱤᱭᱩᱵᱽ ᱨᱮ ᱤᱧ ᱤᱭᱩᱴᱤᱭᱩᱵᱽ ᱪᱮᱱᱮᱞ ᱤᱧ ᱡᱷᱤᱡᱟ ᱥᱮᱧ ᱥᱮᱨᱮᱧᱟ, ᱚᱱᱠᱟ ᱫᱚ ᱵᱟᱹᱧ ᱢᱚᱱᱮ ᱠᱟᱫ ᱛᱟᱦᱮᱸᱫ᱾ ᱟᱫᱚ ᱯᱚᱨᱮ ᱛᱤᱧ ᱪᱤᱱᱛᱟᱹ ᱠᱮᱫᱟ ᱡᱮ ᱦᱟᱯᱮᱱ ᱫᱤᱱ ᱞᱟᱹᱜᱤᱫ ᱦᱚᱭᱛᱳ ᱱᱚᱣᱟ ᱞᱟᱭᱤᱱ ᱨᱮ, ᱱᱚᱣᱟ ᱡᱚᱜᱚᱛ ᱨᱮ ᱤᱧ, ᱥᱮᱨᱮᱧ ᱡᱚᱜᱚᱛ ᱨᱤᱧ ᱦᱮᱡ ᱟᱠᱟᱱᱟ, ᱛᱚ ᱱᱩᱱᱟᱹᱜ ᱤᱧ ᱵᱟᱰᱟᱭᱟ, ᱥᱮᱬᱟ ᱟᱠᱟᱫᱟᱹᱧ, ᱛᱚ ᱱᱚᱰᱮ ᱠᱷᱚᱱᱟᱜ ᱪᱮᱫ ᱞᱮᱠᱟᱛᱮ ᱱᱚᱣᱟ ᱟᱵᱚ ᱱᱚᱣᱟ ᱥᱟᱶᱛᱟ ᱛᱟᱞᱟᱨᱤᱧ ᱫᱚᱦᱚ ᱦᱚᱴᱚ ᱫᱟᱲᱮᱭᱟᱜᱼᱟ ᱦᱟᱯᱮᱱ ᱫᱤᱱ, ᱦᱟᱯᱮᱱ ᱯᱚᱯᱚᱝᱲᱟ ᱠᱚ ᱞᱟᱹᱜᱤᱫ᱾ ᱛᱚ ᱱᱚᱣᱟ ᱫᱤᱥᱟᱹ ᱠᱟᱛᱮ ᱤᱧ ᱢᱤᱫᱴᱟᱝ ᱪᱮᱱᱮᱞ ᱤᱧ ᱡᱷᱤᱡ ᱠᱟᱫᱟ᱾ ᱟᱨ ᱤᱧᱟᱹᱜ ᱪᱮᱱᱮᱞ ᱫᱚ ᱵᱮᱥᱤ ᱴᱨᱮᱰᱤᱥᱚᱱᱟᱞ ᱥᱮᱨᱮᱧ ᱠᱚᱜᱮᱧ ᱥᱮᱨᱮᱧ ᱮᱫᱟ ᱟᱨᱠᱤ᱾ ᱟᱨ ᱚᱱᱟ ᱡᱟᱦᱟᱸ ᱠᱚᱨᱮ ᱪᱟᱞᱟᱣ ᱞᱮᱱᱠᱷᱟᱱ ᱵᱞᱚᱜ ᱠᱚᱦᱚᱸ ᱛᱟᱦᱮᱱ ᱠᱟᱱᱟ᱾ ᱟᱨ ᱡᱟᱦᱟᱸ ᱜᱟᱭᱱᱟᱦᱟᱨ ᱥᱴᱩᱰᱤᱭᱳ ᱢᱮᱱᱟᱜᱼᱟ, ᱟᱨ ᱥᱚᱱᱮᱜᱚᱲ ᱥᱤᱴᱤ ᱡᱟᱦᱟᱸ ᱯᱨᱚᱰᱟᱠᱥᱚᱱ ᱢᱮᱱᱟᱜᱼᱟ, ᱚᱱᱟ ᱠᱚᱨᱮ ᱥᱮᱨᱮᱧ ᱦᱩᱭᱩᱜ ᱠᱟᱱᱟ ᱟᱨᱠᱤ᱾ ᱦᱳᱭ, ᱚᱱᱟ ᱥᱴᱮᱡᱽ ᱨᱮ ᱡᱟᱦᱟᱸ ᱞᱮᱠᱟᱱᱟᱜ ᱠᱚᱢ ᱥᱮᱨᱮᱧᱟ, ᱚᱱᱠᱟᱱᱟᱜ ᱜᱮ ᱟᱨ ᱢᱤᱫᱴᱟᱝ ᱥᱮᱨᱮᱧ᱾ ᱛᱚ, ᱠᱟᱹᱴᱤᱡ ᱢᱚᱰᱟᱨᱱ ᱫᱷᱟᱨᱟ, ᱱᱚᱣᱟ ᱯᱨᱚᱫᱤᱯ ᱵᱟᱹᱵᱩ ᱚᱞ ᱟᱠᱟᱫᱟᱭ, ᱱᱚᱣᱟ ᱢᱤᱫᱴᱟᱝ ᱡᱷᱟᱲᱠᱷᱚᱸᱰ ᱵᱩᱨᱩ ᱡᱟᱯᱟᱜ, ᱠᱟᱹᱴᱤᱡ ᱚᱱᱟ ᱫᱚ ᱢᱚᱰᱟᱨᱱ ᱜᱮᱭᱟ ᱟᱨᱠᱤ ᱥᱮᱨᱮᱧ᱾ ᱛᱚ ᱪᱚᱞᱚ, ᱚᱱᱟ ᱥᱮᱨᱮᱧ ᱟᱸᱡᱚᱢ ᱛᱟᱵᱚᱱ ᱯᱮ᱾ ᱱᱚᱣᱟ ᱦᱚᱸ ᱢᱟᱱᱮ ᱱᱚᱝᱠᱟ ᱢᱚᱪᱟ ᱢᱚᱪᱟ ᱛᱮᱜᱮ ᱱᱟᱜ ᱤᱧ ᱞᱟᱹᱭᱫᱟ ᱟᱨᱠᱤ᱾ ᱡᱮᱦᱮᱛᱩ ᱟᱫᱚ ᱤᱱᱥᱴᱨᱩᱢᱮᱱᱴ ᱫᱚ ᱱᱚᱰᱮ ᱵᱟᱹᱱᱩᱜᱼᱟ ᱡᱮ ᱡᱚᱲ ᱫᱚ, ᱟᱨ ᱤᱧ ᱦᱚᱸ ᱵᱟᱹᱧ ᱟᱹᱜᱩ ᱠᱟᱫᱟ᱾ ᱛᱚ ᱪᱚᱞᱚ ᱱᱟ, ᱮᱢᱱᱤ ᱛᱮᱜᱮ᱾ ᱮᱢᱱᱤ ᱛᱮᱜᱮ ᱥᱮᱨᱮᱧ ᱟᱸᱡᱚᱢ ᱟᱵᱚᱱ᱾ ᱡᱷᱟᱲᱠᱷᱚᱸᱰ ᱵᱩᱨᱩ ᱡᱟᱯᱟᱜ ᱵᱮᱝᱜᱚᱞ ᱠᱚᱪᱟ ᱢᱩᱪᱟᱹᱫ ᱩᱰᱤᱥᱟ ᱨᱮ, ᱩᱰᱤᱥᱟ ᱨᱮ᱾ ᱨᱟᱭᱨᱚᱝᱯᱩᱨ ᱜᱟᱲᱟ ᱫᱩᱢᱟᱹᱭ ᱴᱤᱸᱰᱟᱣᱟ ᱟᱠᱟᱫ ᱩᱰᱤᱥᱟ ᱨᱮ, ᱩᱰᱤᱥᱟ ᱨᱮ᱾ ᱨᱟᱭᱨᱚᱝᱯᱩᱨ ᱜᱟᱲᱟ ᱫᱩᱢᱟᱹᱭ ᱵᱮᱱᱟᱣᱟ ᱟᱠᱟᱫ᱾ ᱡᱷᱟᱲᱠᱷᱚᱸᱰ ᱵᱩᱨᱩ ᱡᱟᱯᱟᱜ ᱵᱮᱝᱜᱚᱞ ᱠᱚᱪᱟ ᱢᱩᱪᱟᱹᱫ ᱩᱰᱤᱥᱟ ᱨᱮ, ᱩᱰᱤᱥᱟ ᱨᱮ᱾ ᱨᱟᱭᱨᱚᱝᱯᱩᱨ ᱜᱟᱲᱟ ᱫᱩᱢᱟᱹᱭ ᱵᱮᱱᱟᱣᱟ ᱟᱠᱟᱫ ᱩᱰᱤᱥᱟ ᱨᱮ, ᱩᱰᱤᱥᱟ ᱨᱮ᱾ ᱨᱟᱭᱨᱚᱝᱯᱩᱨ ᱜᱟᱲᱟ ᱫᱩᱢᱟᱹᱭ ᱵᱮᱱᱟᱣᱟ ᱟᱠᱟᱫ᱾ ᱮᱛᱚᱢ ᱠᱚᱭᱮ ᱰᱩᱝᱨᱤ ᱛᱟᱞᱟ ᱢᱟᱞᱟ ᱟᱹᱛᱩ ᱠᱩᱞᱦᱤ ᱠᱩᱞᱦᱤ ᱛᱮ, ᱠᱩᱞᱦᱤ ᱠᱩᱞᱦᱤ ᱛᱮ᱾ ᱨᱟᱡᱽᱜᱟᱲ ᱵᱟᱦᱟ ᱰᱟᱹᱨ ᱛᱮ ᱜᱟᱵᱟᱱᱟ ᱟᱠᱟᱱ ᱠᱩᱞᱦᱤ ᱠᱩᱞᱦᱤ ᱛᱮ, ᱠᱩᱞᱦᱤ ᱠᱩᱞᱦᱤ ᱛᱮ᱾ ᱨᱟᱡᱽᱜᱟᱲ ᱵᱟᱦᱟ ᱰᱟᱹᱨ ᱛᱮ ᱜᱟᱵᱟᱱᱟ ᱟᱠᱟᱱ᱾ ᱵᱚᱸᱜᱟ ᱟᱲᱮ ᱞᱟᱛᱟᱨ ᱯᱚᱭᱨᱟᱱᱤ ᱯᱩᱠᱷᱨᱤ ᱨᱮ ᱟᱨᱟᱜ ᱩᱯᱟᱹᱥ, ᱟᱨᱟᱜ ᱩᱯᱟᱹᱥ᱾ ᱯᱚᱭᱨᱟᱱᱤ ᱵᱟᱦᱟ ᱟᱸᱡᱚᱢᱟᱫ ᱵᱚᱱᱟ ᱫᱤᱫᱤ᱾ ᱟᱫᱚ ᱱᱚᱣᱟ ᱥᱴᱮᱡᱽ ᱨᱮ ᱡᱚᱠᱷᱚᱱᱮᱢ ᱯᱨᱳᱜᱨᱟᱢᱟ, ᱪᱮᱫ ᱞᱮᱠᱟ ᱨᱮᱥᱯᱚᱱᱥ ᱮᱢ ᱧᱟᱢᱟ? ᱦᱚᱲ ᱠᱚ ᱪᱮᱫ ᱞᱮᱠᱟ ᱠᱚ, ᱢᱟᱱᱮ ᱟᱨᱦᱚᱸ ᱟᱢ ᱠᱚ ᱤᱭᱟᱹ ᱢᱮᱭᱟ, ᱥᱮᱨᱮᱧ ᱞᱟᱹᱜᱤᱫ ᱛᱮᱠᱚ ᱟᱨᱫᱟᱥ ᱟᱢᱟ? ᱠᱩᱥᱤᱭᱟᱜ ᱜᱮᱭᱟ ᱠᱚ, ᱢᱟᱱᱮ ᱪᱮᱫᱟᱜ ᱠᱚ ᱠᱩᱥᱤᱭᱟᱜᱼᱟ? ᱦᱚᱭᱛᱳ ᱟᱵᱚ ᱱᱮᱛᱟᱨᱟᱜ ᱥᱮᱨᱮᱧ ᱢᱟ ᱱᱚᱝᱠᱟ ᱠᱚ ᱟᱸᱡᱚᱢᱮᱫ ᱜᱮᱭᱟ, ᱟᱫᱚ ᱚᱱᱟ ᱛᱟᱞᱟᱨᱮ ᱢᱤᱫᱴᱟᱝ ᱴᱨᱮᱰᱤᱥᱚᱱᱟᱞ ᱨᱟᱦᱟ ᱛᱮ ᱥᱮᱨᱮᱧ ᱟᱨᱠᱤ, ᱠᱟᱹᱴᱤᱡ ᱱᱚᱝᱠᱟ ᱱᱟᱥᱮ ᱫᱷᱟᱨᱟ ᱤᱭᱟᱹ ᱢᱚᱰᱟᱨᱱ ᱧᱚᱜ, ᱟᱫᱚ ᱚᱱᱟ ᱫᱚᱠᱚ ᱠᱩᱥᱤᱭᱟᱜ ᱜᱮᱭᱟ, ᱵᱷᱟᱜᱮ ᱜᱮ ᱟᱨᱠᱤ᱾ ᱦᱚᱭᱛᱳ ᱢᱤᱫᱴᱟᱝ ᱢᱤᱫ ᱨᱤᱫᱤᱢ ᱤᱧᱤᱧ ᱧᱮᱞ ᱠᱟᱫᱟ ᱡᱮ ᱟᱞᱮ ᱱᱟ ᱯᱚᱪᱟᱠᱷᱟᱞᱤ ᱟᱛᱳ ᱨᱮ ᱱᱚᱝᱠᱟ ᱵᱚᱞ ᱠᱷᱮᱞᱟ ᱦᱩᱭᱩᱜᱼᱟ, ᱱᱚᱣᱟ ᱫᱚ ᱤᱭᱟᱹ ᱥᱚᱢᱚᱭ, ᱱᱚᱣᱟ ᱥᱟᱠᱨᱟᱛ ᱥᱚᱢᱚᱭ ᱟᱨᱠᱤ, ᱥᱟᱠᱨᱟᱛ ᱚᱱᱟ ᱟᱠᱷᱟ, 19, ᱢᱟᱱᱮ ᱡᱟᱱᱩᱣᱟᱨᱤ ᱨᱮᱱᱟᱜ 19, 20, 21 ᱦᱩᱭᱩᱜᱼᱟ ᱟᱨᱠᱤ ᱵᱚᱞ ᱠᱷᱮᱞᱟ᱾ ᱛᱚ 21 ᱛᱟᱹᱨᱤᱠᱷ ᱫᱚ ᱢᱩᱪᱟᱹᱫᱚᱜᱼᱟ ᱠᱷᱮᱞᱟ, ᱟᱫᱚ ᱤᱱᱟᱹ ᱦᱤᱞᱳᱜ ᱧᱤᱫᱟᱹ ᱟᱸᱜᱟ ᱞᱟᱹᱜᱤᱫ ᱛᱮ ᱚᱨᱠᱮᱥᱴᱨᱟ ᱠᱚ ᱟᱹᱜᱩ ᱠᱚᱣᱟ᱾ ᱟᱫᱚ ᱤᱧ ᱫᱚ ᱚᱱᱟ ᱠᱚᱨᱮᱱᱟᱜ ᱫᱚ, ᱚᱱᱟ ᱠᱚᱨᱮᱱ ᱫᱚ ᱵᱟᱠᱚ ᱧᱮᱞ ᱠᱟᱫᱤᱧᱟ ᱡᱮ ᱥᱮ ᱥᱴᱮᱡᱽ ᱨᱮ ᱥᱮᱨᱮᱧ ᱟᱨᱠᱤ᱾ ᱦᱳᱭ, ᱟᱫᱚ ᱛᱟᱦᱚᱞᱮ ᱱᱩᱠᱩ ᱢᱟᱹᱪᱤᱜᱚᱲᱟ ᱵᱮᱱᱰ ᱱᱩᱠᱩ ᱠᱚ ᱦᱮᱡ ᱞᱮᱱ ᱛᱟᱦᱮᱸᱫ᱾ ᱟᱫᱚ ᱛᱟᱦᱚᱞᱮ ᱟᱫᱚ ᱵᱷᱤᱛᱨᱤ ᱵᱷᱤᱛᱨᱤ ᱛᱮᱠᱚ ᱠᱚᱱᱴᱟᱠᱴ ᱠᱟᱫᱤᱧ ᱛᱟᱦᱮᱸᱫ ᱡᱮ ᱟᱯᱮ ᱟᱛᱳ ᱞᱮ ᱪᱟᱞᱟᱜ ᱠᱟᱱᱟ ᱟᱨ ᱠᱟᱛᱷᱟ ᱟᱢ ᱦᱤᱡᱩᱜ ᱢᱮ ᱟᱨᱠᱤ᱾ ᱛᱚ ᱚᱱᱠᱟ ᱠᱟᱛᱮ ᱤᱧ ᱦᱚᱧ ᱪᱟᱞᱟᱣᱮᱱᱟ ᱟᱨ ᱚᱸᱰᱮᱱ ᱠᱚᱦᱚᱸ ᱵᱟᱠᱚ ᱵᱟᱲᱟᱭᱟ ᱡᱮ ᱤᱧ ᱱᱟᱜ ᱤᱧ ᱥᱮᱨᱮᱧᱟ ᱟᱨᱠᱤ᱾ ᱟᱪᱪᱷᱟ᱾ ᱟᱫᱚ ᱛᱟᱦᱚᱞᱮ ᱫᱟᱠᱟ ᱡᱚᱢ ᱠᱟᱛᱮ ᱟᱫᱚ ᱨᱮᱰᱤ ᱵᱟᱲᱟ ᱦᱩᱭᱱᱟ, ᱟᱫᱚ ᱱᱩᱠᱩ ᱠᱚ ᱦᱮᱡ ᱠᱟᱱᱟ, ᱤᱧ ᱠᱚ ᱯᱟᱸᱡᱟᱧ ᱠᱟᱱᱟ᱾ ᱟᱫᱚ ᱠᱤᱪᱷᱩ ᱟᱠᱚ ᱠᱚ ᱥᱮᱨᱮᱧ ᱠᱮᱫᱟ, ᱟᱫᱚ ᱚᱱᱟ ᱛᱟᱞᱟᱨᱮ ᱢᱟᱱᱮ ᱤᱧ ᱟᱨ ᱥᱮᱨᱮᱧ ᱤᱧ ᱵᱚᱞᱚᱭᱮᱱᱟ ᱟᱨᱠᱤ᱾ ᱟᱫᱚ ᱚᱸᱰᱮ ᱠᱚ ᱥᱮᱨᱮᱧ ᱠᱚ ᱟᱸᱡᱚᱢ ᱠᱮᱫᱟ, ᱟᱫᱚ ᱢᱟᱱᱮ ᱞᱟᱦᱟ ᱛᱮᱠᱚ ᱟᱸᱡᱚᱢ ᱠᱮᱫᱟ ᱥᱮᱨᱮᱧ, ᱟᱫᱚ ᱚᱱᱟ ᱟᱸᱡᱚᱢ ᱠᱟᱛᱮ ᱟᱫᱚ ᱛᱟᱞᱟᱨᱮ ᱱᱚᱣᱟ ᱵᱚᱞᱚᱭᱮᱱ ᱠᱷᱟᱱ ᱟᱫᱚ ᱟᱹᱰᱤ ᱪᱚᱨᱚᱠ ᱠᱚ ᱵᱩᱡᱷᱟᱹᱣ ᱠᱮᱫᱟ ᱟᱨᱠᱤ᱾ ᱟᱫᱚ ᱥᱟᱺᱜᱤᱧ ᱥᱟᱺᱜᱤᱧ ᱨᱮ ᱡᱟᱦᱟᱸᱭ ᱮᱱᱛᱮ ᱦᱚᱲ ᱠᱚᱠᱚ ᱛᱤᱸᱜᱩ ᱟᱠᱟᱱ ᱛᱟᱦᱮᱸᱫ ᱥᱮᱠᱚ, ᱟᱫᱚ ᱥᱩᱨ ᱥᱮᱫ ᱠᱚ ᱦᱮᱡ ᱮᱱᱟ ᱡᱮ ᱚᱠᱚᱭ ᱥᱮᱨᱮᱧ ᱮᱫᱟ᱾ ᱟᱫᱚ ᱚᱸᱰᱮ ᱜᱮ ᱱᱟᱜ ᱠᱷᱟᱱ ᱟᱞᱮ ᱯᱚᱪᱟᱠᱷᱟᱞᱤ, ᱢᱟᱱᱮ ᱤᱧ ᱡᱟᱦᱟᱸ ᱨᱮᱠᱚ ᱤᱫᱤ ᱠᱟᱫᱤᱧᱟ ᱟᱨᱠᱤ, ᱛᱚ ᱩᱱᱠᱩ ᱫᱚ ᱚᱸᱰᱮ ᱜᱮ ᱤᱧ ᱫᱚᱠᱚ ᱵᱟᱰᱟᱭ ᱠᱮᱭᱟ, ᱦᱳᱭ, ᱥᱮᱨᱮᱧᱟᱭ ᱢᱮᱱᱛᱮ᱾ ᱵᱟᱝ, ᱵᱟᱰᱟᱭᱟᱠᱚ ᱥᱮᱨᱮᱧ ᱟᱠᱟᱫᱟᱭ, ᱵᱷᱟᱜᱮ ᱡᱚᱛᱚ ᱠᱚ ᱵᱟᱲᱟᱭᱟᱠᱚ ᱥᱮᱨᱮᱧᱟᱭ᱾ ᱟᱪᱪᱷᱟ᱾ ᱠᱤᱱᱛᱩ ᱱᱚᱝᱠᱟ ᱥᱟᱢᱱᱟ ᱥᱟᱢᱱᱤ ᱫᱚ ᱵᱟᱠᱚ ᱧᱮᱞ ᱠᱟᱫᱤᱧᱟ ᱟᱹᱰᱤ ᱦᱚᱲ᱾ ᱛᱚ ᱚᱸᱰᱮ ᱠᱚ ᱧᱮᱞ ᱠᱤᱫᱤᱧᱟ, ᱟᱫᱚ ᱟᱹᱰᱤ ᱠᱩᱥᱤ ᱜᱮ ᱨᱟᱹᱥᱠᱟᱹ᱾ ᱟᱫᱚ ᱠᱚ ᱞᱟᱹᱭᱫᱟ, "ᱟᱢ ᱜᱮᱛᱚ ᱟᱨ ᱠᱟᱹᱴᱤᱡ ᱮᱢ ᱥᱮᱨᱮᱧ ᱠᱮᱭᱟ᱾" ᱟᱫᱚ ᱵᱟᱨᱭᱟ ᱥᱮ ᱯᱮᱭᱟᱧ ᱥᱮᱨᱮᱧ ᱞᱮᱫᱟ᱾ ᱟᱪᱪᱷᱟ᱾ ᱟᱫᱚ ᱟᱨᱚ ᱠᱚ ᱠᱷᱚᱡᱚᱜ ᱠᱟᱱ ᱛᱟᱦᱮᱸᱫ ᱥᱮᱨᱮᱧ, ᱟᱫᱚ ᱵᱟᱝᱟ, ᱟᱫᱚ ᱱᱩᱠᱩ ᱠᱚ ᱟᱨᱚ ᱢᱮᱱᱟᱜ ᱠᱚᱣᱟ ᱛᱚ᱾ ᱟᱫᱚᱧ ᱞᱟᱹᱭᱫᱟ, "ᱵᱟᱝᱟ, ᱤᱧ ᱫᱚ ᱢᱤᱱᱟᱹᱧ ᱜᱮᱭᱟ, ᱟᱨᱚ ᱛᱟᱭᱚᱢ ᱫᱟᱨᱟᱢᱤᱧ ᱥᱮᱨᱮᱧᱟ᱾" ᱛᱚ ᱟᱫᱚ ᱱᱩᱠᱩ ᱠᱚ ᱥᱮᱨᱮᱧ ᱦᱚᱪᱚ, ᱚᱱᱠᱟ ᱠᱟᱛᱮ ᱟᱫᱚ ᱢᱟᱱᱮ ᱥᱮᱨᱮᱧ ᱦᱩᱭᱱᱟ ᱟᱨᱠᱤ᱾ ᱛᱚ ᱟᱹᱰᱤ ᱵᱷᱟᱜᱮ ᱜᱮ ᱟᱨᱠᱤ ᱵᱩᱡᱷᱟᱹᱣ ᱮᱱᱟ᱾ ᱟᱪᱪᱷᱟ ᱫᱤᱫᱤ, ᱟᱢ ᱢᱟ ᱥᱮᱨᱮᱧ ᱢᱟᱢ ᱥᱮᱨᱮᱧᱮᱫ ᱜᱮᱭᱟ, ᱟᱨ ᱥᱴᱮᱡᱽ ᱨᱮᱦᱚᱸᱢ ᱥᱮᱨᱮᱧ ᱠᱮᱫ ᱜᱮᱭᱟ, ᱟᱨ ᱟᱠᱟᱥᱵᱟᱬᱤ ᱨᱮᱦᱚᱸᱢ ᱥᱮᱨᱮᱧᱟ, ᱟᱨ ᱫᱩᱨᱚᱫᱚᱨᱥᱚᱱ ᱨᱮᱦᱚᱸᱢ ᱥᱮᱨᱮᱧᱟ᱾ ᱟᱨ ᱫᱩᱨᱚᱫᱚᱨᱥᱚᱱ ᱨᱮᱫᱚ ᱪᱮᱫ ᱞᱮᱠᱟᱛᱮᱢ ᱪᱟᱞᱟᱣ ᱞᱮᱱᱟ? ᱫᱩᱨᱚᱫᱚᱨᱥᱚᱱ ᱫᱚ ᱪᱟᱞᱟᱣ ᱫᱚ ᱩᱱ ᱫᱚ ᱱᱚᱣᱟ ᱤᱭᱟᱹ ᱠᱷᱚᱱᱟᱜ, ᱱᱚᱣᱟ ᱢᱟᱱᱮ ᱟᱠᱟᱥᱵᱟᱬᱤ ᱨᱮᱰᱤᱭᱳ ᱥᱮᱱᱴᱟᱨ ᱠᱷᱚᱱᱟᱜ ᱜᱮ ᱢᱟᱱᱮ ᱠᱚ ᱵᱷᱮᱡᱟᱭᱮᱫ ᱠᱚ ᱛᱟᱦᱮᱸᱫ ᱟᱨᱠᱤ ᱞᱟᱦᱟ ᱯᱳᱭᱞᱳ᱾ ᱛᱚ ᱱᱤᱛᱚᱜ ᱡᱟᱦᱟᱸ ᱟᱠᱟᱥᱵᱟᱬᱤ ᱨᱮ ᱡᱟᱦᱟᱸᱭ ᱢᱤᱫᱴᱮᱱ ᱨᱮᱰᱤᱭᱳ ᱟᱨᱴᱤᱥᱴ ᱠᱟᱱᱟ ᱠᱚ ᱟᱨᱠᱤ, ᱛᱚ ᱩᱱᱠᱩ ᱜᱮ ᱱᱚᱣᱟ ᱠᱚ ᱥᱮᱨᱮᱧ ᱫᱟᱠᱚ ᱟᱨᱠᱤ, ᱚᱸᱰᱮ ᱪᱟᱱᱥ ᱧᱟᱢᱚᱜ ᱠᱟᱱᱟ᱾ ᱥᱮ ᱦᱚᱭᱛᱳ ᱤᱧ ᱥᱟᱞᱟᱜ ᱛᱮ ᱡᱟᱦᱟᱸᱭ ᱢᱮᱱᱟᱭ, ᱦᱚᱭᱛᱳ ᱟᱹᱞᱤᱧ ᱞᱤᱧ ᱠᱚᱨᱟᱣ ᱠᱮᱫᱟ, ᱡᱮ ᱤᱧ ᱥᱟᱞᱟᱜ ᱛᱮ ᱡᱟᱦᱟᱸᱭ ᱦᱮᱡ ᱮᱱ ᱠᱷᱟᱱ ᱚᱱᱠᱟ ᱫᱚ ᱵᱟᱝ, ᱤᱧ ᱟᱛᱮ, ᱤᱧ ᱡᱟᱦᱟᱸ ᱛᱮ ᱮᱱᱛᱮ ᱴᱤᱢ ᱢᱮᱱᱟᱜ ᱛᱤᱧᱟ, ᱛᱚ ᱟᱞᱮ ᱜᱮᱞᱮ ᱠᱚᱨᱟᱣ ᱮᱫᱟ᱾ ᱤᱧ ᱥᱟᱞᱟᱜ ᱛᱮ ᱨᱮᱰᱤᱭᱳ ᱥᱮᱱᱴᱟᱨ ᱫᱚ ᱤᱧ ᱥᱟᱞᱟᱜ ᱛᱮ ᱥᱮᱨᱮᱧᱟᱭ ᱢᱟᱹᱭ ᱥᱩᱢᱤᱛᱨᱟ ᱢᱟᱱᱰᱤ᱾ ᱛᱚ ᱟᱫᱚ ᱟᱹᱞᱤᱧ ᱵᱟᱱᱟ ᱦᱚᱲ ᱜᱮ ᱚᱸᱰᱮ ᱞᱤᱧ ᱥᱮᱨᱮᱧ ᱠᱟᱫᱟ᱾ ᱟᱨ ᱞᱟᱦᱟ ᱮᱠᱫᱚᱢ ᱯᱳᱭᱞᱳ ᱩᱛᱟᱹᱨ ᱫᱚ ᱤᱧ ᱥᱤᱝᱜᱮᱞ ᱦᱚᱸ ᱯᱨᱳᱜᱨᱟᱢ ᱤᱧ ᱠᱚᱨᱟᱣ ᱠᱟᱫᱟ ᱤᱭᱟᱹ ᱨᱮ, ᱫᱩᱨᱚᱫᱚᱨᱥᱚᱱ ᱨᱮ ᱟᱨᱠᱤ᱾ ᱩᱱ ᱫᱚ ᱟᱹᱰᱤ ᱞᱟᱦᱟ ᱧᱚᱜ ᱟᱨᱠᱤ᱾ ᱟᱨ ᱱᱤᱛᱚᱜ ᱫᱚ ᱵᱟᱭᱨᱮ ᱠᱷᱚᱱᱟᱜ ᱦᱚᱸ ᱚᱱᱠᱟ ᱠᱚ ᱛᱩᱢᱟᱹᱞ ᱟᱹᱜᱩᱭ ᱫᱟᱠᱚ ᱥᱮ ᱠᱚᱨᱟᱣ ᱮᱫᱟ, ᱠᱚᱱᱴᱟᱠᱴ ᱮᱫ ᱠᱚᱣᱟ ᱠᱚ᱾ ᱱᱤᱛᱚᱜ ᱫᱚ ᱡᱩᱜᱽ ᱯᱟᱞᱴᱟᱜ ᱠᱟᱱᱟ, ᱡᱚᱛᱚᱣᱟᱜ ᱵᱟᱹᱭ ᱵᱟᱹᱭ ᱛᱮ ᱯᱟᱞᱴᱟᱜ ᱠᱟᱱ ᱛᱟᱵᱚᱱᱟ ᱟᱨᱠᱤ᱾ ᱛᱚ ᱡᱚᱛᱚ ᱦᱚᱲ ᱜᱮ ᱪᱟᱱᱥ ᱠᱚ ᱮᱢᱟ ᱠᱚ ᱠᱟᱱᱟ ᱡᱟᱦᱟᱸᱭ ᱟᱨᱠᱤ᱾ ᱦᱮᱸ᱾ ᱟᱨ ᱫᱤᱫᱤ, ᱟᱢ ᱫᱚ ᱥᱟᱨᱦᱟᱣ ᱠᱚᱫᱚ ᱪᱮᱫ ᱞᱮᱠᱟ ᱠᱚ ᱮᱢ ᱠᱟᱜ ᱢᱮᱭᱟ? ᱱᱚᱜᱼᱚᱭ ᱥᱴᱮᱡᱽ ᱯᱨᱳᱜᱨᱟᱢ ᱠᱚᱨᱮᱢ ᱪᱟᱞᱟᱜ ᱫᱚ, ᱥᱟᱨᱦᱟᱣ ᱠᱚ ᱪᱮᱫ ᱞᱮᱠᱟ ᱠᱚ ᱮᱢ ᱠᱟᱜ ᱢᱮᱭᱟ? ᱚᱠᱟ ᱠᱚᱨᱮ ᱪᱮᱫ ᱥᱟᱨᱦᱟᱣ ᱠᱚᱢ ᱧᱟᱢ ᱟᱠᱟᱫᱼᱟ? ᱥᱟᱨᱦᱟᱣ ᱫᱚ ᱟᱹᱰᱤ ᱡᱟᱭᱜᱟ ᱠᱷᱚᱱᱟᱜ ᱟᱹᱰᱤ ᱨᱚᱠᱚᱢ ᱥᱟᱨᱦᱟᱣᱤᱧ ᱧᱟᱢ ᱠᱟᱫᱟ, ᱟᱹᱰᱤ ᱜᱟᱱ ᱥᱟᱨᱦᱟᱣᱤᱧ ᱧᱟᱢ ᱠᱟᱫᱟ᱾ ᱟᱨ ᱡᱚᱛᱚ ᱠᱷᱚᱱᱟᱜ ᱯᱳᱭᱞᱳ ᱫᱚ ᱠᱷᱟᱱ ᱟᱥᱮᱠᱟ ᱧᱩᱛᱩᱢ ᱠᱟᱱᱟ ᱟᱨᱠᱤ᱾ ᱚᱱᱟ ᱫᱚ 2001 ᱥᱟᱞ ᱨᱮ, ᱢᱟᱱᱮ, ᱱᱚᱣᱟ ᱯᱩᱨᱩᱞᱤᱭᱟᱹ, ᱠᱟᱥᱤᱯᱩᱨ ᱟᱨᱠᱤ᱾ ᱛᱚ ᱚᱸᱰᱮ ᱯᱳᱭᱞᱳ, ᱢᱟᱱᱮ, ᱟᱥᱮᱠᱟ ᱯᱟᱦᱴᱟ ᱠᱷᱚᱱᱤᱧ ᱧᱟᱢ ᱞᱮᱫ ᱛᱟᱦᱮᱸᱫ ᱥᱟᱨᱦᱟᱣ ᱥᱤᱨᱯᱟᱹ ᱟᱨᱠᱤ᱾ ᱛᱚ ᱚᱱᱟ ᱯᱚᱨᱮ ᱮᱴᱟᱜ ᱮᱴᱟᱜ ᱡᱟᱭᱜᱟ ᱠᱚᱨᱮ ᱡᱟᱦᱟᱸ ᱛᱤᱱᱟᱹᱜ ᱜᱮ, ᱡᱟᱦᱟᱸ ᱠᱚᱨᱮ ᱥᱮᱨᱮᱧ ᱪᱟᱞᱟᱣ ᱦᱩᱭ ᱠᱟᱱᱟ, ᱥᱟᱨᱦᱟᱣ ᱫᱚ ᱜᱚᱴᱟ ᱜᱮ ᱧᱟᱢ ᱠᱟᱫᱟ᱾ ᱟᱨ ᱟᱵᱚ ᱯᱚᱪᱷᱤᱢ ᱵᱟᱝᱞᱟ ᱥᱚᱨᱠᱟᱨᱟᱜ ᱜᱩᱱᱤᱡᱚᱱ ᱥᱚᱢᱵᱚᱨᱫᱷᱚᱱᱟ, ᱱᱚᱣᱟ ᱫᱚ 14-15 ᱥᱟᱞ ᱨᱮ ᱟᱨᱠᱤ ᱧᱟᱢ ᱠᱟᱹᱫᱟᱹᱧ᱾ ᱟᱨ ᱚᱱᱟ ᱵᱚᱫᱚᱞ ᱛᱮ ᱟᱨᱚ ᱱᱚᱣᱟ ᱨᱩᱥᱤᱠᱟ ᱢᱟᱰᱣᱟ, ᱩᱱᱠᱩ ᱫᱚ 2019 ᱨᱮ ᱥᱟᱨᱦᱟᱣ ᱟᱠᱟᱫᱤᱧᱟ ᱠᱚ ᱜᱩᱨᱩ ᱜᱚᱢᱠᱮᱭᱟᱜ ᱩᱭᱦᱟᱹᱨ ᱥᱤᱨᱯᱟᱹ ᱪᱟᱯᱟᱞ ᱟᱠᱷᱲᱟ ᱨᱮ ᱟᱨᱠᱤ᱾ ᱚᱱᱟ ᱩᱭᱦᱟᱹᱨ ᱠᱟᱛᱮ ᱠᱚ ᱮᱢ ᱠᱟᱫᱤᱧᱟ ᱥᱟᱨᱦᱟᱣ᱾ ᱟᱨ ᱮᱢᱱᱤ ᱥᱟᱨᱦᱟᱣ ᱫᱚ ᱟᱹᱰᱤ ᱜᱟᱱ ᱠᱚ ᱥᱟᱨᱦᱟᱣ ᱠᱟᱫᱤᱧ ᱜᱮᱭᱟ ᱜᱚᱴᱟ ᱜᱮ, ᱡᱟᱦᱟᱸ ᱨᱮᱜᱤᱧ ᱪᱟᱞᱟᱣ ᱠᱟᱱᱟ ᱟᱹᱰᱤ ᱢᱟᱹᱱᱤᱧ ᱧᱟᱢ ᱠᱟᱫᱟ᱾ ᱟᱨ ᱤᱧ ᱦᱚᱸ ᱵᱟᱹᱧ ᱪᱤᱱᱛᱟᱹ ᱟᱠᱟᱫ ᱛᱟᱦᱮᱸᱫ ᱡᱮ ᱤᱧ ᱢᱤᱫ ᱫᱤᱱ ᱱᱚᱝᱠᱟᱱ ᱡᱟᱭᱜᱟ ᱨᱤᱧ ᱦᱤᱡᱩᱜᱼᱟ ᱥᱮ ᱱᱩᱱᱟᱹᱜ ᱥᱟᱨᱦᱟᱣ ᱤᱧ ᱧᱟᱢᱟ ᱥᱮᱠᱚ ᱠᱩᱥᱤᱭᱟᱜᱼᱟ ᱟᱨᱠᱤ᱾ ᱛᱚ ᱟᱹᱰᱤ ᱜᱚᱨᱚᱵᱤᱧ ᱵᱩᱡᱷᱟᱹᱣᱟ ᱱᱚᱣᱟ ᱢᱟᱱᱮ ᱥᱟᱨᱦᱟᱣ ᱠᱚ ᱧᱟᱢ ᱠᱟᱛᱮ᱾ ᱧᱟᱢ ᱠᱟᱛᱮ, ᱦᱮᱸ᱾ ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱥᱟᱨᱦᱟᱣ ᱫᱚ ᱧᱟᱢ ᱞᱮᱠᱷᱟᱱ ᱢᱚᱱᱮᱨᱮ ᱢᱤᱫᱴᱟᱝ ᱨᱟᱹᱥᱠᱟᱹ ᱦᱚᱸ ᱦᱤᱡᱩᱜ ᱜᱮᱭᱟ ᱡᱮ ᱟᱨᱦᱚᱸ ᱤᱧ ᱫᱚ ᱟᱨ ᱠᱟᱹᱴᱤᱡ ᱤᱧ ᱥᱮᱨᱮᱧᱟ, ᱟᱨᱚ ᱵᱷᱟᱹᱜᱤ ᱨᱮᱱᱟᱜ ᱮᱢ ᱪᱮᱥᱴᱟᱭ ᱜᱮᱭᱟ᱾ ᱦᱳᱭ, ᱦᱳᱭ, ᱦᱳᱭ᱾ ᱟᱨ ᱫᱤᱫᱤ, ᱱᱚᱣᱟ ᱨᱮ ᱚᱲᱟᱜ ᱦᱚᱲ ᱠᱚᱣᱟᱜ ᱪᱮᱫ ᱞᱮᱠᱟ ᱥᱟᱯᱳᱨᱴ ᱮᱢ ᱧᱟᱢ ᱠᱟᱜᱼᱟ? ᱟᱨ ᱚᱲᱟᱜ ᱦᱚᱲᱟᱜ ᱥᱟᱯᱳᱨᱴ ᱫᱚ ᱵᱷᱟᱜᱮ ᱜᱮᱭᱟ ᱟᱨᱠᱤ, ᱟᱨ ᱠᱩᱥᱤᱭᱟᱜ ᱜᱮᱭᱟ ᱠᱚ᱾ ᱟᱨ ᱡᱚᱛᱚ ᱠᱷᱚᱱᱟᱜ ᱢᱟᱨᱟᱝ ᱥᱟᱯᱳᱨᱴ ᱫᱚ ᱤᱧ ᱨᱮᱱ ᱡᱟᱦᱟᱸᱭ ᱚᱲᱟᱜ ᱦᱚᱲ, ᱱᱩᱭ ᱡᱩᱫᱤ, ᱢᱟᱱᱮ ᱤᱧ ᱡᱟᱦᱟᱸᱭ ᱡᱟᱶᱟᱭ ᱟᱨᱠᱤ, ᱩᱱᱤ ᱡᱩᱫᱤ ᱥᱟᱯᱳᱨᱴ ᱵᱟᱭ ᱮᱢ ᱠᱤᱧᱟ ᱥᱮ ᱱᱚᱣᱟ ᱟᱡ ᱩᱫᱽᱜᱟᱹᱣ ᱵᱟᱭ ᱮᱢ ᱠᱤᱧᱟ, ᱛᱚ ᱛᱮᱦᱮᱧ ᱫᱚ ᱦᱚᱭᱛᱳ ᱱᱚᱣᱟ ᱞᱟᱭᱤᱱ ᱨᱮᱦᱚᱸ ᱵᱟᱹᱧ ᱦᱮᱡ ᱠᱚᱜᱼᱟ, ᱟᱨ ᱦᱚᱲ ᱪᱤᱱᱦᱟᱹᱣ ᱦᱚᱸ ᱦᱚᱭᱛᱳ ᱵᱟᱠᱚ ᱪᱤᱱᱦᱟᱹᱣ ᱠᱤᱧᱟ᱾ ᱛᱚ ᱩᱱᱤᱭᱟᱜ ᱥᱟᱯᱳᱨᱴ ᱫᱚ ᱟᱹᱰᱤ ᱛᱮᱫ ᱜᱮᱭᱟ ᱟᱨᱠᱤ᱾ ᱟᱨ ᱱᱤᱛᱚᱜ ᱦᱚᱸ ᱡᱟᱦᱟᱸ ᱥᱮᱫ ᱤᱧ ᱪᱟᱞᱟᱜ ᱠᱟᱱᱟ, ᱥᱮ ᱩᱱᱤ ᱞᱟᱹᱭ ᱠᱟᱛᱮ ᱜᱮ, ᱟᱨ ᱩᱱᱤ ᱯᱟᱨᱢᱤᱥᱚᱱᱮ ᱤᱢᱟᱹᱧᱟ ᱛᱚᱵᱮ ᱜᱤᱧ ᱪᱟᱞᱟᱜ ᱜᱮᱭᱟ ᱟᱨᱠᱤ᱾ ᱟᱨ ᱡᱩᱫᱤ ᱩᱱᱤ ᱵᱟᱭ ᱤᱢᱟᱹᱧ ᱠᱷᱟᱱ ᱫᱚ ᱵᱟᱹᱧ ᱪᱟᱞᱟᱜ ᱜᱮᱭᱟ ᱟᱨᱠᱤ᱾ ᱟᱨ ᱥᱮᱨᱮᱧ ᱞᱟᱭᱤᱱ ᱨᱮᱫᱚ ᱡᱮᱢᱚᱱ ᱤᱧ ᱫᱚ ᱟᱫᱚ ᱠᱚᱢᱟᱨᱥᱤᱭᱟᱞ ᱞᱮᱠᱟ ᱫᱚ ᱵᱟᱹᱧ ᱛᱮᱭᱟᱨ ᱞᱮᱱᱟ, ᱪᱮᱫᱟᱜ ᱥᱮ ᱡᱮ ᱫᱤᱥᱚᱢ ᱠᱷᱚᱱᱟᱜ, ᱟᱹᱛᱩ ᱚᱲᱟᱜ ᱠᱷᱚᱱᱟᱜ ᱦᱮᱡ ᱠᱟᱛᱮ ᱱᱚᱛᱮ ᱥᱚᱦᱚᱨ ᱵᱟᱡᱟᱨ ᱨᱮ ᱛᱟᱦᱮᱸ ᱠᱟᱛᱮ ᱢᱤᱫᱴᱟᱝ ᱜᱮ ᱩᱭᱦᱟᱹᱨ ᱛᱟᱦᱮᱸ ᱠᱟᱱᱟ ᱡᱮ ᱜᱤᱫᱽᱨᱟᱹ ᱵᱷᱟᱜᱮ ᱚᱞᱚᱜ ᱯᱟᱲᱦᱟᱣ ᱥᱮᱬᱟ ᱦᱚᱪᱚ ᱠᱚ ᱦᱩᱭᱩᱜᱼᱟ ᱱᱚᱛᱮ ᱨᱮ ᱛᱟᱦᱮᱸ ᱛᱟᱦᱮᱸ ᱛᱮ᱾ ᱟᱨ ᱡᱟᱦᱟᱸ ᱯᱷᱟᱸᱠᱟ ᱴᱟᱭᱤᱢ ᱥᱮ ᱟᱵᱚ ᱵᱚᱱ ᱧᱟᱢᱟ ᱟᱨᱠᱤ, ᱚᱱᱟ ᱴᱟᱭᱤᱢ ᱠᱚ ᱢᱚᱫᱽᱫᱷᱮ ᱨᱮ ᱥᱮᱨᱮᱧ ᱠᱚ ᱪᱚᱨᱪᱟ ᱟᱨ ᱱᱚᱣᱟ ᱡᱤᱭᱟᱹᱲ ᱫᱚᱦᱚ, ᱟᱵᱚ ᱱᱚᱣᱟ ᱵᱟᱡᱟᱨ ᱥᱮᱫ ᱛᱟᱦᱮᱸ ᱠᱟᱛᱮ ᱪᱤᱠᱟᱹᱛᱮ ᱱᱚᱣᱟ ᱡᱮᱣᱮᱫ ᱵᱚᱱ ᱫᱚᱦᱚᱭᱟ, ᱵᱟᱧᱪᱟᱣ ᱵᱚᱱ ᱫᱚᱦᱚᱭᱟ, ᱚᱱᱠᱟ ᱞᱮᱠᱟ ᱜᱮ ᱱᱚᱣᱟ ᱞᱟᱭᱤᱱ ᱨᱮ ᱦᱮᱡ ᱠᱟᱱᱟ᱾ ᱟᱫᱚ ᱡᱮ ᱦᱟᱯᱮ ᱵᱟᱭᱨᱮ ᱵᱟᱭᱨᱮ ᱤᱧ ᱫᱩᱧ ᱩᱰᱩᱝ ᱠᱟᱱᱟ, ᱚᱱᱠᱟ ᱠᱷᱟᱱ ᱫᱚ ᱢᱟᱱᱮ ᱚᱲᱟᱜ ᱫᱩᱣᱟᱹᱨ ᱵᱟᱹᱜᱤ ᱦᱩᱭ ᱠᱚᱜᱼᱟ ᱟᱨᱠᱤ᱾ ᱡᱟᱭᱦᱳᱠ, ᱟᱫᱚ ᱱᱚᱰᱮ ᱛᱟᱦᱮᱸ ᱠᱟᱛᱮ ᱡᱚᱛᱚ ᱴᱩᱠᱩ ᱥᱚᱢᱵᱷᱚᱵᱚᱜ ᱠᱟᱱᱟ, ᱜᱟᱱᱚᱜ ᱠᱟᱱᱟ, ᱚᱱᱟ ᱩᱭᱦᱟᱹᱨ ᱠᱟᱛᱮ ᱜᱮ ᱪᱟᱞᱟᱣ ᱦᱩᱭᱩᱜ ᱠᱟᱱᱟ ᱟᱨ ᱱᱤᱛ ᱦᱚᱸ ᱪᱟᱞᱟᱣ ᱤᱫᱤᱜ ᱠᱟᱱᱟ ᱟᱨᱠᱤ᱾ ᱟᱫᱚ ᱟᱢᱟᱜ ᱞᱟᱦᱟ ᱥᱮᱱ ᱫᱚ ᱪᱮᱫ ᱩᱭᱦᱟᱹᱨ ᱢᱮᱱᱟᱜ ᱛᱟᱢᱟ ᱫᱤᱫᱤ, ᱱᱚᱣᱟ ᱥᱮᱨᱮᱧ ᱤᱫᱤ ᱠᱟᱛᱮ? ᱥᱮᱨᱮᱧ ᱤᱫᱤ ᱠᱟᱛᱮ ᱫᱚ ᱤᱧ ᱫᱚ ᱩᱭᱦᱟᱹᱨ ᱫᱚ ᱢᱮᱱᱟᱜ ᱛᱤᱧᱟᱹ, ᱡᱚᱛᱚ ᱫᱤᱱ ᱡᱤᱣᱮᱫ ᱤᱧ ᱛᱟᱦᱮᱱᱟ, ᱡᱚᱛᱚ ᱫᱤᱱ ᱤᱧᱟᱹᱜ ᱡᱤᱣᱤ ᱨᱮ ᱥᱟᱦᱮᱫ ᱢᱮᱱᱟᱜᱼᱟ ᱟᱨᱠᱤ, ᱫᱟᱲᱮᱭᱟᱜ ᱟᱹᱧ, ᱩᱱ ᱫᱤᱱ ᱫᱚ ᱢᱚᱴᱟᱢᱩᱴᱤᱧ ᱥᱮᱨᱮᱧᱟ᱾ ᱥᱮ ᱤᱧ ᱨᱮᱱ ᱟᱨᱚ ᱡᱟᱦᱟᱸᱭ ᱠᱚ ᱢᱮᱱᱟᱜ ᱠᱚᱣᱟ ᱮᱱᱛᱮᱫ, ᱪᱷᱟᱛᱨᱤ ᱠᱚ ᱥᱮ ᱟᱨᱚ ᱡᱟᱦᱟᱸᱭ ᱠᱚ ᱥᱮᱬᱟ ᱤᱪᱪᱷᱟᱹ ᱛᱟᱠᱚ, ᱢᱟᱱᱮ ᱡᱟᱦᱟᱸᱭ ᱠᱚ ᱱᱟᱣᱟ ᱱᱟᱣᱟ ᱠᱚᱠᱚ ᱦᱤᱡᱩᱜ ᱠᱟᱱᱟ, ᱟᱢ ᱪᱮᱫ ᱟᱠᱚ ᱨᱮᱱᱟᱜ ᱮᱢ ᱪᱮᱥᱴᱟᱭᱟ? ᱦᱮᱸ, ᱦᱮᱸ, ᱚᱱᱟᱜᱮ᱾ ᱦᱚᱭᱛᱳ ᱚᱱᱠᱟᱱ ᱚᱠᱛᱚ ᱦᱚᱭᱛᱳ ᱞᱟᱦᱟ ᱫᱚ ᱵᱟᱝ ᱠᱩᱲᱟᱹᱣ ᱠᱟᱱᱟ, ᱮᱴᱠᱮᱴᱚᱬᱮ ᱦᱚᱛᱮᱡ ᱛᱮ, ᱡᱮ ᱤᱧ ᱱᱩᱠᱩᱧ ᱪᱟᱯᱟᱞ ᱫᱟᱲᱮ ᱦᱚᱴᱚ ᱟᱠᱚᱣᱟ ᱥᱮᱧ ᱫᱚᱦᱚ ᱦᱚᱴᱚ ᱫᱟᱲᱮᱭᱟᱜᱼᱟ, ᱚᱱᱟ ᱜᱮᱛᱤᱧ ᱤᱧᱟᱹᱜ ᱫᱚ ᱤᱭᱟᱹ᱾ ᱴᱟᱨᱜᱮᱴ ᱩᱭᱦᱟᱹᱨ᱾ ᱟᱨ ᱡᱟᱦᱟᱸ ᱛᱤᱱᱟᱹᱜ ᱱᱤᱛᱚᱜ ᱠᱚ ᱥᱮᱨᱮᱧ ᱮᱫᱟ, ᱱᱩᱠᱩ ᱦᱚᱸ ᱤᱧ ᱢᱮᱛᱟ ᱠᱚᱣᱟ ᱡᱟᱦᱟᱸ ᱞᱮᱠᱟ ᱠᱚ ᱥᱮᱨᱮᱧ ᱦᱚᱪᱚᱱᱤᱡ, ᱠᱤᱱᱛᱩ ᱟᱵᱚᱣᱟᱜ ᱡᱮ ᱦᱚᱸᱜᱼᱚᱭ ᱟᱵᱚᱣᱟᱜ ᱱᱟᱯᱟᱭ ᱱᱟᱯᱟᱭ ᱮᱱᱛᱮᱫ ᱥᱮᱨᱮᱧ ᱢᱮᱱᱟᱜ ᱛᱟᱵᱚᱱᱟ, ᱛᱟᱦᱟ ᱨᱮ ᱛᱟᱱᱟᱱᱟ ᱛᱟᱨᱱᱟ, ᱡᱷᱚᱛᱚ ᱨᱮᱜᱮ ᱢᱮᱱᱟᱜ ᱛᱟᱵᱚᱱᱟ, ᱟᱵᱚᱣᱟᱜ ᱥᱮᱨᱮᱧ ᱨᱮᱜᱮ ᱢᱮᱱᱟᱜ ᱛᱟᱵᱚᱱᱟ᱾ ᱟᱨ ᱟᱵᱚᱣᱟᱜ ᱯᱟᱹᱦᱤᱞ ᱠᱷᱚᱱᱟᱜ ᱡᱟᱦᱟᱸ ᱡᱩᱜᱽ ᱡᱩᱜᱽ ᱢᱟᱱᱮ ᱟᱸᱡᱚᱢ ᱟᱹᱜᱩ ᱠᱟᱜ ᱵᱚᱱ ᱜᱤᱫᱽᱨᱟᱹ ᱠᱷᱚᱱᱟᱜ, ᱟᱵᱚ ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱱᱚᱣᱟ ᱠᱚᱫᱚ ᱵᱟᱝ ᱵᱚᱫᱚᱞᱚᱜ ᱜᱮᱭᱟ᱾ ᱟᱨ ᱱᱚᱣᱟ ᱠᱚᱫᱚ ᱟᱹᱰᱤ ᱱᱟᱯᱟᱭ ᱨᱟᱦᱟ ᱠᱟᱱ ᱛᱟᱵᱚᱱᱟ, ᱱᱚᱣᱟ ᱫᱚ ᱵᱟᱝ ᱟᱫᱚᱜᱼᱟ ᱛᱤᱥ ᱦᱚᱸ᱾ ᱛᱚ ᱱᱚᱣᱟ ᱠᱚᱦᱚᱸ ᱠᱟᱹᱴᱤᱡ ᱠᱚ ᱥᱮᱨᱮᱧ ᱞᱮᱠᱷᱟᱱ ᱫᱚ ᱵᱷᱟᱜᱮᱭᱟ ᱟᱨᱠᱤ, ᱱᱚᱣᱟ ᱠᱚ ᱵᱟᱧᱪᱟᱣ ᱫᱚᱦᱚ ᱠᱟᱜ ᱠᱷᱟᱱ ᱟᱨᱠᱤ᱾ ᱚᱱᱟᱜᱮ ᱱᱤᱛᱚᱜ ᱱᱩᱠᱩ ᱢᱟᱱᱮ ᱞᱟᱹᱭ ᱟᱠᱚᱧ ᱡᱟᱦᱟᱸᱭ ᱠᱚᱠᱚ ᱥᱮᱨᱮᱧᱮᱫ ᱛᱟᱵᱚᱱᱟ ᱟᱨᱠᱤ, ᱱᱚᱣᱟ ᱠᱚ ᱫᱤᱥᱟᱹ ᱫᱚᱦᱚ ᱠᱟᱛᱮ ᱠᱚ ᱥᱮᱨᱮᱧ ᱵᱷᱟᱜᱮ᱾ ᱟᱫᱚ ᱱᱤᱛᱚᱜ ᱢᱟ ᱫᱤᱫᱤ ᱡᱟ ᱪᱷᱤᱞᱠᱟᱹ ᱪᱷᱤᱞᱠᱤ ᱠᱚ ᱮᱱᱮᱡ ᱥᱮᱨᱮᱧᱮᱜᱼᱟ, ᱟᱵᱚᱣᱟᱜ ᱢᱟ ᱟᱫᱚᱜ ᱦᱚᱨ ᱨᱮ ᱦᱮᱱᱟᱜᱼᱟ, ᱛᱟᱦᱞᱮ ᱱᱚᱣᱟ ᱟᱵᱚᱣᱟᱜ ᱴᱨᱮᱰᱤᱥᱚᱱᱟᱞ ᱮᱱᱮᱡ ᱥᱮᱨᱮᱧ ᱫᱚ ᱪᱮᱫ ᱞᱮᱠᱟ ᱛᱮᱵᱚ ᱵᱟᱧᱪᱟᱣ ᱫᱚᱦᱚᱭᱟ? ᱚᱱᱟ ᱫᱚ ᱴᱨᱮᱰᱤᱥᱚᱱᱟᱞ ᱫᱚ ᱵᱟᱧᱪᱟᱣ ᱫᱚ ᱫᱚᱦᱚ ᱫᱚᱵᱚᱱ ᱫᱚᱦᱚ ᱫᱟᱲᱮᱭᱟᱜ ᱜᱮᱭᱟ, ᱵᱟᱝ ᱜᱮ, ᱢᱟᱱᱮ ᱫᱚᱦᱚ ᱫᱟᱲᱮᱭᱟᱜᱼᱟ ᱵᱚᱱ᱾ ᱪᱮᱫᱟᱜ ᱵᱟᱝ ᱥᱮ ᱡᱟᱦᱟᱸ ᱟᱛᱳ ᱚᱲᱟᱜ ᱨᱮ, ᱤᱧ ᱫᱩᱧ ᱢᱚᱱᱮᱭᱟ ᱡᱟᱦᱟᱸ ᱟᱛᱳ ᱚᱲᱟᱜ ᱨᱮ ᱢᱤᱫᱴᱟᱝ ᱟᱛᱳ ᱨᱮᱫᱚ ᱢᱤᱫᱴᱟᱝ ᱢᱟᱹᱡᱷᱤ ᱵᱟᱵᱟ ᱢᱮᱱᱟᱭᱟ, ᱥᱮ ᱟᱵᱚ ᱡᱮᱢᱚᱱ ᱠᱞᱟᱵᱽ ᱢᱮᱱᱟᱜ ᱛᱟᱵᱚᱱᱟ, ᱱᱩᱜᱼᱩ ᱱᱩᱠᱩ ᱩᱫᱽᱜᱟᱹᱣ ᱛᱮᱜᱮ ᱡᱮ ᱟᱵᱚ ᱦᱚᱸ ᱥᱯᱳᱨᱴᱥ ᱮᱫᱟᱵᱚᱱ ᱥᱮ ᱯᱷᱟᱱᱥᱟᱱ ᱵᱚᱱ ᱫᱚᱦᱚᱭᱮᱫᱟ, ᱢᱤᱫᱴᱟᱝ ᱠᱚᱢᱯᱤᱴᱤᱥᱮᱱ, ᱟᱵᱚ ᱮᱱᱮᱡ ᱠᱚᱢᱯᱤᱴᱤᱥᱮᱱ, ᱥᱮᱨᱮᱧ ᱠᱚᱢᱯᱤᱴᱤᱥᱮᱱ, ᱱᱚᱜᱼᱚ ᱱᱚᱝᱠᱟᱱᱟᱜ ᱵᱚᱱ ᱫᱚᱦᱚ ᱞᱮᱠᱷᱟᱱ ᱱᱚᱣᱟ ᱫᱚ ᱟᱨᱚ ᱡᱮᱣᱮᱫ ᱦᱤᱡᱩᱜᱼᱟ ᱟᱨᱠᱤ᱾ ᱟᱫᱚ ᱡᱩᱫᱤ ᱛᱩᱢᱫᱟᱜ ᱴᱟᱢᱟᱠ ᱫᱮᱭᱟ ᱠᱟᱛᱮ, ᱱᱤᱛᱚᱜ ᱟᱛᱳ ᱚᱲᱟᱜ ᱨᱮ ᱟᱹᱰᱤ ᱟᱹᱰᱤ ᱡᱟᱭᱜᱟᱧ ᱧᱮᱞ ᱠᱟᱫᱟ, ᱱᱤᱛᱚᱜ ᱟᱛᱳ ᱚᱲᱟᱜ ᱨᱮ ᱛᱩᱢᱫᱟᱜ ᱴᱟᱢᱟᱠ ᱜᱮ ᱵᱟᱢ ᱧᱟᱢᱟ᱾ ᱱᱚᱣᱟ ᱤᱭᱟᱹ ᱢᱤᱭᱩᱡᱤᱠ ᱥᱤᱥᱴᱮᱢ ᱠᱚ ᱪᱟᱹᱞᱩᱭ ᱫᱟᱠᱚ ᱟᱨ ᱚᱱᱮ ᱵᱚᱠᱥ ᱠᱚ ᱪᱟᱹᱞᱩᱭᱮᱫᱟ, ᱚᱱᱟ ᱛᱮᱠᱚ ᱮᱱᱮᱡ ᱠᱟᱱᱟ᱾ ᱦᱚᱸᱜᱼᱚ ᱱᱟ ᱡᱤᱱᱤᱥ ᱠᱚ ᱵᱚᱱᱫᱚ ᱦᱩᱭᱩᱜᱼᱟ᱾ ᱟᱵᱚ ᱱᱚᱣᱟ ᱠᱚ ᱵᱚᱱᱫᱚ ᱫᱚ ᱟᱫᱚ ᱡᱟᱦᱟᱸᱭ ᱟᱛᱳ ᱨᱮᱱ ᱡᱟᱦᱟᱸᱭ ᱮᱱᱛᱮ ᱪᱟᱪᱞᱟᱣᱮᱫ ᱛᱟᱵᱚᱱᱟᱭ, ᱛᱚ ᱱᱩᱜᱼᱩ ᱱᱩᱠᱩ ᱠᱚᱜᱮ ᱧᱮᱞ ᱫᱚᱨᱠᱟᱨ ᱠᱟᱱᱟ᱾ ᱟᱨ ᱡᱚᱛᱚ ᱠᱷᱚᱱᱟᱜ ᱤᱧ ᱞᱟᱹᱭᱟ, ᱟᱵᱚᱨᱮᱱ ᱡᱟᱦᱟᱸᱭ ᱮᱱᱛᱮᱫ ᱢᱟᱹᱡᱷᱤ ᱯᱟᱨᱜᱟᱱᱟ ᱢᱚᱦᱚᱞ ᱫᱚ ᱟᱹᱰᱤ ᱢᱟᱨᱟᱝ ᱥᱚᱝᱥᱛᱷᱟ ᱠᱟᱱ ᱛᱟᱵᱚᱱᱟ᱾ ᱱᱩᱠᱩ ᱫᱚ ᱯᱨᱚᱛᱮᱠᱴᱤ ᱡᱮ ᱟᱛᱳ ᱟᱛᱳ ᱨᱮᱜᱮ ᱢᱮᱱᱟᱜ ᱠᱚᱣᱟ, ᱮᱱᱛᱮᱫ ᱚᱱᱠᱟ ᱠᱚ ᱵᱷᱟᱜᱽ ᱠᱟᱜ ᱠᱚᱣᱟ᱾ ᱟᱫᱚ ᱱᱩᱠᱩ ᱠᱚᱜᱮ ᱱᱚᱣᱟ ᱫᱟᱭᱤᱛᱛᱚ ᱠᱚ ᱮᱢᱟ ᱠᱚ ᱠᱷᱟᱱ ᱱᱚᱣᱟ ᱫᱚ ᱴᱮᱠᱟ ᱫᱟᱨᱟᱢ ᱜᱟᱱᱚᱜᱼᱟ, ᱱᱩᱱᱟᱹᱜ ᱵᱟᱝ ᱞᱟᱦᱟ ᱠᱟᱛᱮ᱾ ᱡᱟᱦᱟᱸᱭ ᱡᱩᱣᱟᱹᱱ ᱠᱚᱠᱚ ᱦᱤᱡᱩᱜ ᱠᱟᱱᱟ, ᱡᱟᱦᱟᱸᱭ ᱨᱟᱹᱥᱠᱟᱹ, ᱮᱱᱮᱡ ᱥᱮᱨᱮᱧ ᱨᱟᱹᱥᱠᱟᱹ ᱵᱟᱠᱚ ᱨᱟᱹᱥᱠᱟᱹᱜ ᱨᱮᱦᱚᱸ, ᱩᱱᱠᱩ ᱞᱟᱹᱜᱤᱫ ᱪᱮᱫ ᱥᱟᱸᱫᱮᱥᱮᱢ ᱮᱢᱟ ᱠᱚᱣᱟ? ᱩᱱᱠᱩ ᱫᱚ ᱞᱟᱹᱭᱟᱹᱧ, ᱟᱵᱚ ᱫᱚ ᱱᱚᱣᱟ ᱫᱚ ᱢᱮᱱᱟᱜ ᱛᱟᱵᱚᱱᱟ ᱯᱟᱹᱦᱤᱞ ᱠᱷᱚᱱᱟᱜ ᱜᱮ᱾ ᱱᱩᱠᱩ ᱡᱟᱦᱟᱸᱭ ᱠᱚᱠᱚ ᱮᱱᱮᱡ ᱥᱮᱨᱮᱧ ᱮᱫᱟ, ᱱᱩᱠᱩ ᱦᱚᱸ ᱟᱵᱚᱣᱟᱜ ᱱᱚᱣᱟ ᱴᱨᱮᱰᱤᱥᱚᱱᱟᱞ ᱵᱟᱧᱪᱟᱣ ᱫᱚᱦᱚ ᱠᱟᱛᱮ ᱠᱚ ᱠᱚᱨᱟᱣ ᱢᱟ᱾ ᱟᱨ ᱥᱚᱦᱚᱨ ᱵᱟᱡᱟᱨ ᱨᱮᱦᱚᱸ ᱟᱵᱚ ᱡᱩᱫᱤ ᱱᱚᱝᱠᱟᱱᱟᱜ ᱥᱚᱝᱥᱛᱷᱟ ᱵᱚᱱ ᱫᱚᱦᱚ ᱫᱟᱲᱮᱭᱟᱜᱼᱟ ᱡᱮ ᱥᱮᱬᱟ ᱟᱠᱚᱣᱟ ᱵᱚᱱ ᱟᱨᱠᱤ, ᱨᱩ ᱠᱚ, ᱨᱩ ᱚᱨᱚᱝ ᱠᱚ ᱥᱮ ᱮᱱᱮᱡ ᱤᱭᱟᱹ ᱠᱚ, ᱥᱮᱨᱮᱧ ᱠᱚ, ᱮᱱᱮᱡ ᱠᱚ, ᱛᱟᱦᱚᱞᱮ ᱱᱚᱣᱟ ᱠᱚᱫᱚ ᱢᱟᱱᱮ ᱩᱱᱠᱩ ᱦᱚᱸᱠᱚ ᱥᱮᱬᱟ ᱤᱪᱪᱷᱟᱹ ᱦᱩᱭᱩᱜ ᱛᱟᱠᱚᱣᱟ ᱡᱮ ᱥᱮᱬᱟᱭᱟᱞᱮ ᱟᱨᱠᱤ, ᱱᱤᱡᱮ ᱛᱮᱜᱮ ᱩᱫᱽᱜᱟᱹᱣ ᱠᱚ ᱦᱩᱭᱩᱜᱼᱟ ᱟᱨᱠᱤ᱾ ᱫᱤ, ᱢᱩᱪᱟᱹᱫ ᱨᱮ ᱢᱤᱫᱴᱟᱝ ᱥᱮᱨᱮᱧ ᱟᱸᱡᱚᱢᱟᱢ? ᱟᱫᱚ ᱢᱩᱪᱟᱹᱫ ᱨᱮᱫᱚ ᱱᱟᱜ ᱪᱮᱫ ᱤᱧ ᱥᱮᱨᱮᱧ ᱜᱚᱫᱟ? ᱦᱟᱯᱮ, ᱩᱭᱦᱟᱹᱨ ᱢᱟ ᱵᱟᱝ ᱦᱤᱡᱩᱜ ᱠᱟᱱᱟ᱾ ᱢᱟᱱᱮ ᱠᱮᱥᱮᱴ ᱢᱟ ᱩᱱᱟᱹᱜ ᱰᱷᱮᱨ ᱯᱮ ᱵᱮᱱᱟᱣ ᱞᱮᱫᱼᱟ, ᱢᱤᱫᱴᱟᱝ ᱵᱟᱨᱭᱟ ᱜᱟᱱ ᱧᱩᱛᱩᱢ ᱠᱚᱦᱚᱸ ᱦᱩᱱᱟᱹᱝ ᱠᱚ᱾ ᱠᱮᱥᱮᱴ ᱫᱚ ᱩᱱ ᱥᱚᱢᱚᱭ ᱟᱹᱰᱤᱜᱟᱱ ᱯᱳᱭᱞᱳ ᱨᱮ ᱠᱩᱢᱟᱹᱝ ᱩᱰᱩᱠᱮᱱᱟ, ᱵᱟᱦᱟ ᱯᱚᱴᱚᱢ ᱩᱰᱩᱠᱮᱱᱟ, ᱵᱟᱲᱮ ᱦᱮᱢᱟᱞ ᱩᱰᱩᱠᱮᱱᱟ, ᱥᱤᱵᱤᱞ ᱥᱚᱱᱟ ᱨᱮᱱᱟᱜ ᱥᱟᱶᱛᱟ ᱥᱟᱸᱜᱷᱟᱨ ᱩᱰᱩᱠᱮᱱᱟ, ᱢᱟᱱᱮ ᱥᱟᱸᱜᱷᱟᱨ, ᱟᱨ ᱥᱤᱨᱤᱵᱟᱨᱤ ᱩᱰᱩᱠᱮᱱᱟ᱾ ᱱᱚᱝᱠᱟᱱ ᱟᱹᱰᱤᱜᱟᱱ ᱜᱮ ᱩᱰᱩᱠ ᱟᱠᱟᱱᱟ ᱟᱨᱠᱤ, ᱢᱟᱱᱮ 8ᱴᱤ 10ᱴᱤ ᱜᱟᱱ ᱤᱭᱟᱹ ᱦᱩᱭᱩᱜᱼᱟ᱾ ᱱᱚᱣᱟ ᱢᱟᱱᱮ ᱚᱰᱤᱭᱳ ᱠᱮᱥᱮᱴ ᱟᱨᱠᱤ, ᱩᱱ ᱫᱚ ᱚᱰᱤᱭᱳ ᱠᱮᱥᱮᱴ ᱜᱮ ᱩᱰᱩᱠ ᱠᱟᱱ ᱛᱟᱦᱮᱸᱫ᱾ ᱱᱚᱣᱟ ᱵᱷᱤᱰᱤᱭᱳ ᱠᱮᱥᱮᱴ ᱫᱚ ᱵᱟᱭ ᱦᱳᱭ, ᱵᱟᱝ ᱛᱟᱦᱮᱸ ᱠᱟᱱᱟ᱾ ᱟᱨ ᱵᱷᱤᱰᱤᱭᱳ ᱫᱚ ᱯᱚᱨᱮᱛᱮ ᱵᱮᱱᱟᱣ ᱦᱩᱭ ᱠᱟᱱᱟ, ᱢᱟᱱᱮ ᱟᱞᱮ ᱱᱤᱡᱮᱛᱮ ᱯᱩᱱᱭᱟ ᱞᱮ ᱵᱮᱱᱟᱣ ᱟᱠᱟᱫ ᱛᱟᱦᱮᱸᱫ, ᱟᱨ ᱵᱟᱭᱨᱮ ᱠᱷᱚᱱᱟᱜ ᱠᱚ ᱵᱮᱱᱟᱣ ᱟᱠᱟᱫ ᱛᱟᱦᱮᱸᱫ ᱵᱟᱨᱭᱟ ᱯᱮᱭᱟ ᱟᱨᱠᱤ, ᱢᱟᱱᱮ ᱱᱚᱰᱮᱱᱟᱜ ᱥᱮᱨᱮᱧ ᱤᱫᱤ ᱠᱟᱛᱮ ᱠᱚ ᱵᱮᱱᱟᱣ ᱟᱠᱟᱫ ᱛᱟᱦᱮᱸᱫ ᱟᱨᱠᱤ᱾ ᱦᱳᱭ, ᱛᱟᱦᱚᱞᱮ ᱢᱟ ᱱᱤᱛᱚᱜ ᱫᱚ ᱟᱫᱚ ᱚᱱᱟ ᱥᱮᱨᱮᱧ ᱜᱮ ᱠᱟᱹᱴᱤᱡ ᱥᱮᱨᱮᱧ ᱟᱸᱡᱚᱢ ᱚᱱᱟ ᱠᱩᱢᱟᱹᱝ ᱠᱮᱥᱮᱴ ᱨᱮᱱᱟᱜ ᱜᱮ ᱚᱱᱟ ᱢᱤᱫᱴᱟᱝ ᱢᱟᱹᱭ ᱠᱚ ᱤᱫᱤ ᱠᱟᱱ ᱫᱚᱝ ᱠᱚ ᱮᱱᱮᱡ ᱠᱟᱱ, ᱚᱱᱟ ᱥᱮᱨᱮᱧ ᱠᱟᱱᱟ᱾ ᱟᱪᱪᱷᱟ ᱫᱤᱫᱤ, ᱱᱤᱛᱚᱜ ᱢᱟ ᱱᱚᱜᱼᱚᱭ ᱟᱥᱟᱲ ᱵᱚᱸᱜᱟ ᱫᱚ ᱯᱟᱨᱚᱢ ᱟᱠᱟᱱᱟ, ᱥᱟᱱ ᱵᱷᱟᱫᱚᱨ ᱵᱚᱸᱜᱟ ᱠᱟᱱᱟ, ᱫᱟᱸᱥᱟᱭ ᱵᱚᱸᱜᱟ ᱦᱚᱸ ᱱᱤᱛᱚᱜ ᱫᱚ ᱵᱚᱞᱚ ᱦᱮᱡ ᱜᱚᱫᱚᱜ ᱠᱟᱱᱟ᱾ ᱟᱫᱚ ᱱᱤᱛᱚᱜ ᱞᱮᱠᱟᱱᱟᱜ ᱢᱤᱫᱴᱟᱝ ᱥᱮᱨᱮᱧ ᱜᱮᱢ ᱥᱮᱨᱮᱧ ᱟᱸᱡᱚᱢ ᱟᱵᱚᱱ ᱠᱷᱟᱱ ᱵᱷᱟᱹᱜᱤ ᱠᱚᱜᱼᱟ ᱦᱩᱱᱟᱹᱝ᱾ ᱫᱚᱝ ᱞᱟᱜᱽᱬᱮ ᱢᱟ ᱟᱹᱰᱤ ᱜᱟᱱ ᱜᱮᱵᱚᱱ ᱟᱸᱡᱚᱢ ᱠᱮᱜᱼᱟ, ᱟᱹᱰᱤ ᱜᱟᱱ ᱜᱮᱢ ᱥᱮᱨᱮᱧ ᱠᱮᱜᱼᱟ᱾ ᱟᱫᱚ ᱱᱤᱛᱚᱜ ᱞᱮᱠᱟᱱᱟᱜ ᱢᱤᱫᱴᱟᱝ ᱜᱟᱱ ᱥᱮᱨᱮᱧ ᱡᱩᱫᱤᱢ ᱟᱸᱡᱚᱢ ᱟᱠᱚ ᱠᱮᱭᱟ ᱦᱩᱱᱟᱹᱝ ᱵᱷᱟᱹᱜᱤ ᱠᱚᱜᱼᱟ᱾ ᱦᱳᱭ, ᱱᱤᱛᱚᱜ ᱞᱮᱠᱟ ᱫᱚ ᱱᱟᱜ ᱠᱷᱟᱱ ᱟᱵᱚ ᱦᱚᱸᱜᱼᱚᱭ ᱦᱟᱞᱮ ᱜᱮ ᱱᱚᱣᱟ ᱪᱟᱥ ᱟᱵᱟᱫ ᱠᱚ ᱦᱚᱸᱜᱼᱚᱭ ᱮᱱᱛᱮ ᱛᱩᱫ ᱨᱚᱦᱚᱭ ᱠᱚ ᱦᱩᱭᱮᱱ ᱛᱟᱵᱚᱱᱟ, ᱟᱨ ᱱᱤᱛᱚᱜ ᱡᱮᱢᱚᱱ ᱦᱮᱲᱦᱮᱫ ᱥᱤᱡᱤᱱ ᱠᱟᱱ ᱛᱟᱵᱚᱱᱟ, ᱛᱚ ᱢᱤᱫᱴᱟᱝ ᱚᱱᱠᱟᱱ ᱚᱠᱛᱚ ᱨᱮᱱᱟᱜ ᱱᱚᱣᱟ ᱦᱮᱲᱦᱮᱫ ᱥᱮᱨᱮᱧ ᱠᱚᱫᱚ ᱦᱚᱭᱛᱳ ᱱᱤᱛᱚᱜ ᱵᱷᱟᱹᱜᱤ ᱵᱟᱝ ᱟᱸᱡᱚᱢᱚᱜ ᱠᱟᱱᱟ, ᱛᱚ ᱦᱮᱲᱦᱮᱫ ᱥᱮᱨᱮᱧ ᱜᱮ ᱢᱤᱫᱴᱟᱝ ᱤᱧ ᱥᱮᱨᱮᱧ ᱮᱫᱟ ᱟᱨᱠᱤ᱾ ᱦᱳᱭ, ᱛᱚᱵᱮ ᱚᱱᱟ ᱜᱮ ᱢᱟ ᱥᱮᱨᱮᱧ ᱟᱸᱡᱚᱢᱟ᱾ ᱛᱟᱦᱟᱨᱤ ᱛᱟᱱᱟᱱᱟ ᱡᱮ ᱦᱳ, ᱛᱟᱦᱟᱨᱤ ᱛᱟᱱᱟᱱᱟ ᱡᱮ ᱦᱳ, ᱛᱟᱦᱟᱨᱤ ᱛᱟᱱᱟᱱᱟ ᱡᱮ᱾ ᱡᱟᱱᱟᱢ ᱟᱱᱟᱭᱚ ᱵᱟᱵᱤᱱ ᱮᱢᱟᱫᱤᱧ᱾ ᱡᱟᱹᱛᱤ ᱵᱟᱵᱟ ᱜᱚ ᱵᱟᱵᱤᱱ ᱮᱢᱟᱫᱤᱧ᱾ ᱯᱚᱧᱪᱚ ᱵᱩᱴᱤ ᱵᱤᱨᱢᱟ ᱛᱟᱞᱟᱨᱮ ᱥᱟᱦᱞᱟ ᱥᱟᱠᱟᱢ ᱨᱮ ᱡᱟᱹᱛᱤ ᱠᱚ ᱦᱟᱹᱴᱤᱧ᱾ ᱤᱧ ᱦᱚᱸ ᱵᱟᱵᱟ ᱜᱚ ᱡᱟᱹᱛᱤ ᱛᱟᱞᱟ ᱡᱟᱹᱛᱤ᱾ ᱤᱧ ᱦᱚᱸ ᱵᱟᱵᱟ ᱜᱚ ᱡᱟᱹᱛᱤ ᱛᱟᱞᱟ ᱡᱟᱹᱛᱤ᱾ ᱤᱧ ᱦᱚᱸ ᱵᱟᱵᱟ ᱜᱚ ᱡᱟᱹᱛᱤ ᱛᱟᱞᱟ ᱡᱟᱹᱛᱤ᱾ ᱟᱹᱰᱤ ᱢᱚᱡᱽ ᱥᱮᱨᱮᱧ ᱫᱤᱫᱤ᱾ ᱟᱫᱚ ᱟᱨᱜᱟᱱ ᱛᱤᱨᱭᱳ ᱵᱟᱱᱟᱢ ᱡᱩᱫᱤ ᱟᱵᱚᱣᱟᱜ ᱴᱨᱮᱰᱤᱥᱚᱱᱟᱞ ᱛᱤᱨᱭᱳ ᱵᱟᱱᱟᱢ ᱛᱟᱦᱮᱸ ᱠᱚᱜᱼᱟ, ᱚᱱᱟ ᱠᱷᱟᱱ ᱫᱚ ᱟᱨᱚ ᱠᱟᱹᱴᱤᱡ ᱱᱟᱯᱟᱭ ᱧᱚᱜ ᱟᱸᱡᱚᱢ ᱠᱚᱜᱼᱟ ᱟᱨᱠᱤ᱾ ᱱᱟᱯᱟᱭ ᱢᱟᱱᱮ ᱟᱹᱰᱤ ᱱᱟᱯᱟᱭ ᱦᱩᱱᱟᱹᱝ᱾ ᱡᱟᱭᱦᱳᱠ, ᱟᱫᱚ ᱚᱱᱟ ᱫᱚ ᱠᱟᱛᱷᱟ ᱠᱟᱛᱷᱟ ᱛᱮ ᱛᱷᱩᱛᱤ ᱛᱷᱩᱛᱤ ᱛᱮ᱾ ᱦᱳᱭ, ᱟᱹᱰᱤ ᱦᱩᱱᱟᱹᱝ ᱢᱚᱡᱽ ᱥᱮᱨᱮᱧ ᱠᱟᱱᱟ, ᱟᱹᱰᱤ ᱢᱚᱡᱽ ᱟᱸᱡᱚᱢ ᱠᱚᱜᱼᱟ ᱦᱩᱱᱟᱹᱝ᱾ ᱟᱨ ᱴᱷᱤᱠ ᱜᱮᱭᱟ, ᱟᱫᱚ ᱡᱟᱦᱟᱸ ᱛᱤᱥᱚᱜ ᱟᱨᱦᱚᱸ ᱛᱟᱭᱚᱢ ᱫᱟᱨᱟᱢ, ᱩᱱᱫᱚ ᱛᱤᱨᱭᱳ ᱵᱟᱱᱟᱢ ᱠᱚ ᱟᱹᱜᱩ ᱠᱟᱛᱮ ᱵᱚ ᱫᱩᱲᱩᱵ ᱟᱞᱟᱝ᱾ ᱦᱳᱭ᱾ ᱩᱱ ᱥᱚᱢᱚᱭ ᱫᱚ ᱟᱫᱚ ᱟᱨᱚ ᱠᱟᱹᱴᱤᱡ ᱵᱷᱟᱹᱜᱤ ᱨᱮᱱᱟᱜ ᱞᱟᱝ ᱪᱮᱥᱴᱟᱭᱟ᱾ ᱟᱨ ᱛᱮᱦᱮᱧ ᱞᱮᱠᱟ ᱫᱚ ᱛᱚᱵᱮ ᱱᱚᱰᱮ ᱜᱮᱞᱟᱝ ᱢᱩᱪᱟᱹᱫᱮᱜᱼᱟ᱾ ᱟᱨ ᱛᱟᱭᱚᱢ ᱫᱟᱨᱟᱢ ᱧᱟᱯᱟᱢ ᱞᱮᱱᱠᱷᱟᱱ ᱩᱱ ᱥᱚᱢᱚᱭ ᱱᱟᱦᱟᱜ ᱞᱟᱝ ᱥᱮᱨᱮᱧ ᱤᱫᱤᱭᱟ᱾ ᱢᱟ ᱛᱚᱵᱮ ᱦᱮᱸ, ᱡᱚᱦᱟᱨ ᱜᱮ᱾ ᱡᱚᱦᱟᱨ᱾